ᱡᱟᱦᱮᱨ ᱜᱟᱲ, ᱚᱱᱟ ᱫᱚ ᱢᱚᱨᱚᱰᱟ ᱵᱞᱚᱠ ᱠᱷᱩᱱᱴᱟᱯᱟᱲ ᱯᱟᱲᱟᱜ ᱠᱟᱱᱟ᱾ ᱥᱟᱱᱛᱟᱲ ᱠᱚᱣᱟᱜ ᱡᱟᱦᱮᱨ ᱜᱟᱲ ᱨᱮ ᱢᱤᱫᱴᱟᱝ ᱱᱚᱰᱤᱭᱟᱹ ᱯᱚᱥᱟᱜ ᱮᱱᱟ᱾ ᱱᱚᱰᱮ ᱥᱟᱵ ᱟᱠᱟᱱᱟ ᱯᱷᱳᱴᱳ ᱟᱨ ᱯᱚᱥᱟᱜ ᱮᱱᱟ ᱟᱨ ᱡᱚᱨᱚᱭᱮᱱᱟ᱾ ᱢᱮᱱᱫᱚ ᱥᱟᱱᱟᱢ ᱫᱷᱟᱹᱨᱛᱤ ᱡᱟᱠᱟᱛ ᱡᱟᱦᱟᱸ ᱛᱤᱱᱟᱹᱜ ᱡᱟᱦᱮᱨ ᱵᱚᱸᱜᱟ ᱥᱟᱱᱛᱟᱲ ᱠᱚ, ᱚᱱᱟ ᱠᱷᱟᱹᱛᱤᱨ ᱢᱟᱱᱮ ᱟᱠᱚᱣᱟᱜ ᱚᱱᱛᱚᱨ ᱡᱤᱣᱤ ᱡᱟᱯᱟᱜ ᱨᱮ ᱟᱹᱰᱤᱜᱟᱱ ᱠᱩᱠᱞᱤ ᱦᱮᱲᱮᱡ ᱮᱱᱟ᱾ ᱫᱷᱚᱨᱚᱢ ᱛᱟᱞᱟᱨᱮ, ᱥᱟᱨᱱᱟ ᱫᱷᱚᱨᱚᱢ ᱛᱟᱞᱟᱨᱮ, ᱡᱟᱦᱮᱨ ᱛᱟᱞᱟᱨᱮ ᱱᱚᱣᱟ ᱯᱨᱚᱵᱞᱮᱢ ᱥᱤᱨᱤᱡᱽ ᱮᱱᱟ᱾ ᱪᱮᱫ ᱞᱮᱠᱟᱨᱮ ᱱᱚᱣᱟ ᱥᱤᱨᱤᱡᱽ ᱮᱱᱟ? ᱪᱮᱫ ᱞᱮᱠᱟᱨᱮ ᱜᱩᱨᱞᱟᱹ ᱜᱷᱟᱴᱟᱣ ᱮᱱᱟ ᱥᱟᱱᱟᱢ ᱟᱹᱫᱤᱢ ᱠᱚᱣᱟᱜ, ᱥᱟᱱᱟᱢ ᱥᱟᱱᱛᱟᱲ ᱠᱚᱣᱟᱜ, ᱟᱹᱫᱤᱵᱟᱹᱥᱤ ᱠᱚᱣᱟᱜ, ᱥᱟᱨᱱᱟ ᱫᱷᱚᱨᱚᱢ ᱦᱚᱲ ᱠᱚᱣᱟᱜ? ᱚᱱᱟ ᱫᱚ ᱱᱚᱣᱟ ᱠᱟᱱᱟ, ᱩᱱᱠᱩ ᱦᱟᱯᱲᱟᱢ ᱠᱚ ᱡᱟᱦᱟᱸ ᱡᱚᱦᱚᱜ ᱱᱚᱣᱟ ᱟᱵᱚ ᱟᱹᱛᱩ ᱫᱤᱥᱚᱢ ᱠᱚ ᱛᱮᱸᱜᱮᱱ ᱞᱮᱜᱼᱟ, ᱚᱱᱮ ᱩᱱ ᱡᱚᱦᱚᱜ ᱫᱚ ᱢᱤᱫᱴᱟᱝ ᱵᱤᱨ ᱨᱮ ᱡᱟᱦᱟᱸ ᱵᱤᱨ ᱠᱚ ᱪᱤᱭᱟᱹ ᱠᱮᱜᱼᱟ, ᱚᱱᱟ ᱥᱟᱨᱡᱚᱢ ᱰᱟᱹᱨ ᱨᱮ, ᱥᱟᱨᱡᱚᱢ ᱰᱟᱹᱨ ᱵᱤᱫ ᱠᱟᱛᱮ ᱢᱤᱫᱴᱟᱝ ᱟᱨᱟᱜ ᱥᱟᱺᱰᱤ ᱠᱚ ᱛᱚᱞ ᱞᱮᱫᱮᱭᱟ᱾ ᱢᱤᱫᱴᱟᱝ ᱟᱨᱟᱜ ᱥᱟᱺᱰᱤ ᱛᱚᱞ ᱥᱟᱶᱛᱮ ᱚᱸᱰᱮ ᱠᱚ ᱵᱚᱸᱜᱟ ᱵᱩᱨᱩ ᱞᱮᱜᱼᱟ᱾ ᱯᱮ ᱴᱷᱮᱱ ᱠᱚ ᱠᱷᱚᱸᱰ ᱞᱮᱜᱼᱟ, ᱢᱟᱱᱮ ᱯᱮ ᱴᱷᱮᱱ ᱟᱫᱣᱟ ᱪᱟᱣᱞᱮ ᱠᱚ ᱪᱩᱨᱩᱡ ᱞᱮᱜᱼᱟ᱾ ᱥᱩᱨ ᱥᱩᱨ ᱯᱮᱭᱟ ᱠᱚ ᱰᱚᱵᱷᱟᱜ ᱞᱮᱜᱼᱟ, ᱟᱨ ᱦᱩᱰᱤᱧ ᱦᱩᱰᱤᱧ ᱡᱟᱦᱟᱸ ᱠᱚ ᱰᱚᱵᱷᱟᱜ ᱞᱮᱜᱼᱟ, ᱚᱱᱟ ᱰᱚᱵᱷᱟᱜ ᱫᱚ ᱚᱱᱟ ᱥᱟᱢᱱᱟ ᱨᱮ, ᱰᱚᱵᱷᱟᱜ ᱨᱮᱭᱟᱜ ᱦᱟᱥᱟ ᱫᱚ ᱚᱱᱟ ᱥᱟᱢᱱᱟ ᱨᱮᱠᱚ ᱫᱚᱦᱚ ᱤᱫᱤ ᱞᱮᱫ ᱛᱟᱦᱮᱸᱫ᱾ ᱱᱚᱣᱟ ᱛᱮᱸᱜᱮᱱ ᱫᱚ ᱱᱤᱛ ᱦᱚᱸ ᱚᱱᱠᱟ ᱜᱮ ᱛᱟᱦᱮᱱᱚᱜ, ᱥᱮᱫᱟᱭ ᱦᱚᱸ ᱚᱱᱠᱟ ᱜᱮ, ᱚᱱᱟ ᱢᱟᱲᱟᱝ ᱟᱹᱰᱤ ᱥᱮᱫᱟᱭ ᱦᱚᱸ ᱚᱱᱠᱟ ᱜᱮ ᱛᱟᱦᱮᱸ ᱠᱟᱱᱟ᱾ ᱚᱱᱟ ᱫᱚ ᱟᱵᱚᱣᱟᱜ ᱥᱮᱨᱣᱟ ᱠᱟᱱᱟ, ᱚᱱᱟ ᱫᱚ ᱛᱤᱥ ᱦᱚᱸ ᱵᱟᱭ ᱵᱚᱫᱚᱞᱚᱜᱼᱟ᱾ ᱡᱩᱫᱤ ᱚᱱᱟ ᱵᱚᱫᱚᱞᱚᱜ ᱠᱟᱱᱟ, ᱮᱱᱠᱷᱟᱱ ᱫᱚ ᱵᱷᱩᱞᱚᱜ ᱠᱟᱱᱟ, ᱦᱩᱲᱟᱹᱜᱚᱜ ᱠᱟᱱᱟ᱾ ᱟᱞᱮ ᱥᱮᱫ ᱨᱮ, ᱟᱞᱮ ᱫᱚ ᱡᱟᱢᱫᱟ ᱵᱞᱚᱠ, ᱚᱸᱰᱮ ᱢᱤᱫᱴᱟᱝ ᱨᱟᱸᱜᱟ ᱜᱷᱩᱴᱩ ᱟᱹᱛᱩ ᱢᱮᱱᱟᱜᱼᱟ, ᱨᱟᱸᱜᱟ ᱜᱷᱩᱴᱩ, ᱚᱸᱰᱮ ᱜᱟᱹᱲ ᱢᱮᱱᱟᱜ ᱟᱠᱟᱫ ᱠᱚᱣᱟ, ᱩᱱᱠᱩ ᱦᱚᱸ ᱡᱟᱦᱮᱨ ᱨᱮᱠᱚ ᱵᱚᱸᱜᱟ ᱵᱩᱨᱩᱜ ᱠᱟᱱᱟ᱾ ᱥᱟᱨᱱᱟ ᱫᱷᱚᱨᱚᱢ ᱠᱚ ᱥᱮᱵᱟ ᱫᱮᱵᱟᱭᱮᱜᱼᱟ, ᱡᱟᱦᱮᱨ ᱫᱟᱨᱮ ᱵᱩᱴᱟᱹ ᱨᱮ ᱯᱮᱭᱟ ᱥᱤᱢ ᱠᱚ ᱵᱚᱸᱜᱟᱭᱮᱫ ᱠᱚᱣᱟ᱾ ᱚᱱᱠᱟ ᱜᱮ ᱟᱵᱚ ᱟᱹᱛᱩ ᱫᱤᱥᱚᱢ ᱫᱚ ᱛᱮᱸᱜᱮᱱ ᱞᱮᱱᱟ᱾ ᱚᱱᱮ ᱯᱮᱭᱟ ᱢᱟᱠᱚ ᱰᱚᱵᱷᱟᱜ ᱞᱮᱫ ᱜᱮ, ᱯᱮ ᱴᱷᱮᱱ ᱟᱫᱣᱟ ᱪᱟᱣᱞᱮ ᱦᱚᱸᱠᱚ ᱪᱩᱨᱩᱡ ᱞᱮᱫ ᱜᱮ, ᱟᱫᱚ ᱥᱟᱭᱤᱰ ᱨᱮ ᱠᱤᱪᱷᱤ ᱥᱟᱺᱜᱤᱧ ᱨᱮ ᱥᱤᱢ, ᱩᱱᱤ ᱥᱤᱢ ᱥᱟᱺᱰᱤ ᱡᱟᱦᱟᱸᱭ ᱠᱩᱲᱠᱩᱪᱩᱲ ᱥᱤᱢ ᱥᱟᱺᱰᱤ, ᱩᱱᱤ ᱠᱚ ᱛᱚᱞ ᱟᱠᱟᱫᱮ ᱵᱚᱸᱜᱟ ᱵᱩᱨᱩ ᱧᱩᱛᱩᱢ ᱠᱟᱛᱮ, ᱫᱷᱚᱨᱢᱚ ᱧᱩᱛᱩᱢ ᱠᱟᱛᱮ, ᱟᱨ ᱵᱟᱝᱠᱷᱟᱱ ᱡᱟᱦᱮᱨ ᱮᱨᱟ ᱢᱚᱬᱮ ᱠᱚ ᱧᱩᱛᱩᱢ ᱠᱟᱛᱮ, ᱩᱱᱠᱩ ᱥᱤᱢ ᱠᱚ ᱛᱚᱞ ᱠᱟᱛᱮ ᱜᱮ ᱥᱟᱭᱤᱰ ᱨᱮᱠᱚ ᱛᱟᱦᱮᱸᱭᱮᱱᱟ᱾ ᱥᱟᱭᱤᱰ ᱨᱮᱠᱚ ᱛᱟᱦᱮᱸᱭᱮᱱᱟ, ᱛᱟᱠᱤ ᱥᱤᱢ ᱫᱚ ᱟᱞᱚᱭ ᱫᱷᱚᱨᱟ ᱵᱚᱱ ᱢᱟ, ᱤᱠᱷᱟᱹᱱ ᱟᱡᱟᱜ ᱠᱩᱲᱠᱩᱪᱩᱫ ᱫᱚᱵᱚᱱ ᱟᱸᱡᱚᱢ ᱢᱟ᱾ ᱚᱸᱰᱮ ᱠᱷᱚᱱᱟᱜ ᱟᱠᱚ ᱠᱚ ᱟᱛᱮᱱ ᱠᱮᱜᱼᱟ, ᱧᱤᱫᱟᱹ ᱠᱟᱛᱷᱟ ᱱᱟᱦᱟᱜ, ᱧᱤᱫᱟᱹ ᱠᱟᱛᱷᱟ, ᱥᱤᱸᱜᱟᱹᱲ ᱚᱱᱟ ᱫᱚᱠᱚ ᱪᱟᱞᱟᱜᱼᱟ᱾ ᱟᱫᱚ ᱚᱸᱰᱮ ᱠᱚ ᱵᱚᱸᱜᱟ ᱵᱩᱨᱩ ᱠᱮᱜᱼᱟ, ᱵᱚᱸᱜᱟ ᱵᱩᱨᱩ ᱠᱟᱛᱮ ᱢᱤᱫᱴᱟᱝ ᱚᱦᱬᱮ ᱦᱚᱸ ᱦᱩᱭᱱᱟ, ᱢᱟᱱᱮ ᱱᱮᱦᱚᱨ ᱠᱮᱫ ᱠᱚᱣᱟ ᱠᱚ ᱵᱚᱸᱜᱟ ᱵᱩᱨᱩ ᱠᱚ᱾ ᱵᱚᱸᱜᱟ ᱵᱩᱨᱩ ᱦᱩᱭᱮᱱ ᱛᱟᱭᱚᱢ ᱥᱟᱭᱤᱰ ᱨᱮᱠᱚ ᱛᱟᱦᱮᱸᱭᱮᱱᱟ, ᱡᱮᱢᱚᱱ ᱥᱤᱢ ᱥᱟᱺᱰᱤ ᱫᱚ ᱟᱞᱚᱭ ᱫᱷᱚᱨᱟ ᱠᱚᱢᱟ᱾ ᱢᱤᱫ ᱧᱤᱫᱟᱹ ᱟᱸᱜᱟᱭᱮᱱᱟ, ᱚᱸᱰᱮ ᱠᱚ ᱠᱷᱟᱹᱲᱤ ᱯᱟᱹᱛᱤ ᱠᱮᱜᱼᱟ᱾ ᱛᱤᱱᱟᱹᱜ ᱫᱷᱟᱣ ᱥᱤᱢ ᱥᱟᱺᱰᱤ ᱠᱩᱲᱠᱩᱪᱩᱫ ᱟᱠᱟᱜᱼᱟᱭ, ᱛᱤᱱᱟᱹᱜ ᱴᱷᱮᱱᱮ ᱤᱡ ᱟᱠᱟᱜᱼᱟ, ᱚᱠᱟ ᱞᱮᱠᱟᱭ ᱤᱡ ᱟᱠᱟᱜᱼᱟ, ᱞᱮᱫᱷᱮᱨᱮ ᱤᱡ ᱟᱠᱟᱜᱼᱟ ᱪᱮ ᱠᱩᱴᱷᱟᱹᱲ ᱜᱮ ᱤᱡ ᱟᱠᱟᱜᱼᱟᱭ, ᱤᱞ ᱛᱟᱭ ᱚᱠᱟ ᱞᱮᱠᱟᱱᱟᱜ ᱧᱩᱨ ᱟᱠᱟᱱᱟ, ᱵᱟᱞᱮ ᱤᱞ ᱧᱩᱨ ᱟᱠᱟᱱᱟ ᱪᱮ ᱦᱟᱲᱟᱢ ᱤᱞ ᱧᱩᱨ ᱟᱠᱟᱱᱟ, ᱚᱱᱟ ᱟᱠᱚ ᱠᱚ ᱧᱮᱞ ᱠᱮᱜᱼᱟ᱾ ᱧᱮᱞ ᱟᱠᱚ, ᱤᱞ ᱠᱚ ᱧᱮᱞ ᱠᱮᱜᱼᱟ, ᱤᱡ ᱠᱚ ᱧᱮᱞ ᱠᱮᱜᱼᱟ, ᱤᱱᱟᱹ ᱛᱟᱭᱚᱢ ᱠᱚ ᱧᱮᱞ ᱠᱮᱜᱼᱟ ᱚᱱᱟ ᱦᱟᱥᱟ᱾ ᱯᱮ ᱴᱷᱮᱱ ᱡᱟᱦᱟᱸ ᱠᱚ ᱰᱚᱵᱷᱟᱜ ᱟᱠᱟᱫ ᱛᱟᱦᱮᱱ, ᱩᱱᱠᱩ ᱵᱚᱸᱜᱟ ᱵᱩᱨᱩ ᱧᱩᱛᱩᱢ ᱛᱮ, ᱡᱟᱦᱮᱨ ᱮᱨᱟ ᱢᱚᱬᱮ ᱠᱚ ᱞᱤᱴᱟᱹ ᱧᱩᱛᱩᱢ ᱛᱮ ᱚᱱᱟ ᱠᱚ ᱵᱷᱟᱛᱟᱣᱟ᱾ ᱡᱟᱦᱟᱸ ᱯᱷᱟᱥᱴ ᱠᱚ ᱵᱷᱩᱜᱟᱹᱜ ᱞᱮᱜᱼᱟ, ᱰᱚᱵᱷᱟᱜ ᱞᱮᱜᱼᱟ, ᱢᱟᱱᱮ ᱛᱟᱞᱟ ᱨᱮᱭᱟᱜ ᱯᱷᱟᱥᱴ ᱠᱚ ᱰᱚᱵᱷᱟᱜ ᱞᱮᱜᱼᱟ, ᱚᱱᱟ ᱢᱟᱲᱟᱝ ᱠᱚ ᱵᱷᱟᱛᱟᱣ ᱠᱮᱜᱼᱟ᱾ ᱦᱟᱥᱟ ᱵᱤᱥᱛᱤᱭᱮᱱᱟ ᱪᱮ ᱠᱚᱢ ᱮᱱᱟ? ᱤᱱᱟᱹ ᱛᱟᱭᱚᱢ ᱨᱟᱭᱤᱴ ᱥᱟᱭᱤᱰ ᱡᱚᱡᱚᱢ ᱛᱤ ᱥᱟᱦᱟ ᱨᱮᱭᱟᱜ ᱚᱱᱟ ᱠᱚ ᱵᱷᱟᱛᱟᱣ ᱠᱮᱜᱼᱟ, ᱯᱮᱨᱮᱡ ᱠᱮᱜᱼᱟ ᱠᱚ, ᱚᱱᱟ ᱦᱟᱥᱟ ᱵᱤᱥᱛᱤᱭᱮᱱᱟ ᱪᱮ ᱠᱚᱢ ᱮᱱᱟ? ᱤᱱᱟᱹ ᱛᱟᱭᱚᱢ ᱡᱚᱛᱚ ᱠᱷᱚᱱᱟᱜ ᱞᱮᱯᱷᱴ ᱥᱟᱭᱤᱰ ᱞᱮᱸᱜᱟ ᱛᱤ ᱥᱟᱦᱟ ᱨᱮᱭᱟᱜ ᱚᱱᱟ ᱠᱚ ᱵᱷᱟᱛᱟᱣ ᱠᱮᱜᱼᱟ, ᱚᱱᱟ ᱦᱟᱥᱟ ᱵᱤᱥᱛᱤᱭᱮᱱᱟ ᱪᱮ ᱠᱚᱢ ᱮᱱᱟ? ᱡᱩᱫᱤ ᱵᱤᱥᱛᱤ ᱟᱠᱟᱱᱟ ᱠᱚ ᱢᱮᱱᱟ, ᱮᱱᱠᱷᱟᱱ ᱱᱚᱰᱮ ᱵᱚᱥᱠᱚᱫ ᱠᱟᱛᱮ ᱵᱚᱱ ᱛᱟᱦᱮᱸ ᱫᱟᱲᱮᱭᱟᱜᱼᱟ᱾ ᱟᱵᱚ ᱨᱟᱹᱥᱟᱜ ᱨᱤᱥᱤᱭᱟᱜ ᱥᱟᱦᱟᱨ ᱜᱮᱭᱟ, ᱟᱵᱚᱣᱟᱜ ᱡᱚᱛᱚᱣᱟᱜ ᱜᱮ ᱱᱟᱯᱟᱭᱟ, ᱱᱚᱰᱮ ᱵᱚᱱ ᱛᱟᱦᱮᱱᱟ᱾ ᱤᱱᱟᱹ ᱛᱟᱭᱚᱢ ᱟᱫᱣᱟ ᱪᱟᱣᱞᱮ ᱠᱚ ᱧᱮᱞᱟ, ᱟᱫᱣᱟ ᱪᱟᱣᱞᱮ ᱢᱩᱡ ᱠᱚ, ᱠᱤᱫᱤᱧ ᱠᱚ, ᱮᱢᱟᱱ ᱠᱚ ᱚᱠᱟ ᱥᱮᱫ ᱯᱟᱪᱷᱮ ᱠᱚ ᱦᱤᱨᱤᱡ ᱯᱟᱹᱥᱤᱨ ᱟᱠᱟᱜᱼᱟ, ᱪᱮ ᱟᱡ ᱛᱮᱦᱚᱸ ᱠᱤᱪᱷᱩ ᱦᱤᱨᱤᱡ ᱯᱟᱹᱥᱤᱨ ᱟᱠᱟᱱᱟ, ᱚᱠᱟ ᱥᱮᱫ ᱥᱟᱦᱟ ᱟᱠᱟᱱᱟ, ᱱᱚᱛᱮ ᱪᱮ ᱱᱟᱛᱮ, ᱱᱚᱛᱮ ᱪᱮ ᱦᱟᱱᱛᱮ ᱪᱮ ᱱᱟᱛᱮ᱾ ᱡᱟᱦᱟᱸ ᱞᱮᱠᱟ ᱱᱩᱠᱤᱱ ᱱᱟᱭᱠᱮ ᱵᱟᱵᱟ ᱠᱤᱱ ᱢᱮᱱ ᱠᱮᱜᱼᱟ, ᱩᱱᱠᱩ ᱨᱟᱠᱟᱵ ᱵᱚᱸᱜᱟ ᱠᱚᱦᱚᱸ ᱠᱚ ᱨᱟᱠᱟᱵ ᱛᱟᱨᱟ ᱟᱠᱟᱱᱟ᱾ ᱩᱱᱠᱩ ᱠᱟᱱᱟ ᱠᱚ ᱨᱟᱠᱟᱵ ᱵᱚᱸᱜᱟ ᱫᱚ᱾ ᱩᱱᱠᱩ ᱠᱟᱱᱟ ᱠᱚ, ᱚᱱᱮ ᱟᱫᱣᱟ ᱪᱟᱣᱞᱮ ᱠᱷᱚᱱ ᱠᱚ ᱠᱷᱟᱹᱲᱤ ᱯᱟᱹᱛᱤ ᱠᱮᱜᱼᱟ, ᱚᱸᱰᱮ ᱠᱷᱚᱱ ᱥᱟᱹᱜᱩᱱ ᱠᱚ ᱧᱮᱞ ᱠᱮᱜᱼᱟ, ᱵᱟᱝᱟ ᱱᱚᱛᱮ ᱨᱮ ᱪᱮᱫ ᱢᱮᱱᱟᱜᱼᱟ, ᱵᱟᱝᱟ ᱵᱚᱸᱜᱟ ᱛᱷᱟᱱ ᱱᱚᱛᱮ ᱨᱮ ᱰᱚᱵᱷᱟᱜ ᱢᱮᱱᱟᱜᱼᱟ, ᱪᱮ ᱦᱩᱴᱩᱵ ᱢᱮᱱᱟᱜᱼᱟ, ᱪᱮ ᱱᱚᱛᱮ ᱨᱮ ᱵᱤᱨ ᱢᱮᱱᱟᱜᱼᱟ, ᱪᱮ ᱜᱟᱡᱟᱲ ᱢᱮᱱᱟᱜᱼᱟ, ᱪᱮ ᱰᱷᱩᱱᱴᱩᱫ ᱢᱮᱱᱟᱜᱼᱟ᱾ ᱚᱸᱰᱮᱱᱤᱡ ᱵᱚᱸᱜᱟ ᱡᱩᱫᱤ ᱵᱟᱵᱚ ᱨᱟᱠᱟᱵᱮᱭᱟ, ᱮᱱᱠᱷᱟᱱ ᱟᱵᱚᱣᱟᱜ ᱫᱷᱚᱱ ᱫᱩᱨᱤᱵᱽ ᱱᱚᱝᱠᱟ ᱜᱮ ᱨᱟᱹᱥᱟᱜ ᱨᱤᱥᱤᱭᱟᱜ ᱮ ᱤᱫᱤᱭᱟᱭ, ᱩᱱᱤ ᱦᱚᱸ ᱱᱚᱰᱮ ᱵᱚ ᱨᱟᱠᱟᱵᱮᱭᱟ, ᱛᱟᱠᱤ ᱱᱩᱠᱩ ᱡᱟᱦᱮᱨ ᱮᱨᱟ ᱢᱚᱬᱮ ᱠᱚ ᱞᱤᱴᱟᱹ ᱠᱚ ᱥᱟᱶ ᱱᱩᱠᱩ ᱦᱚᱸ ᱢᱟᱹᱱ ᱠᱚ ᱧᱟᱢ ᱢᱟ, ᱱᱩᱠᱩ ᱦᱚᱸ ᱥᱮᱵᱟ ᱠᱚ ᱧᱟᱢ ᱢᱟ, ᱱᱩᱠᱩ ᱦᱚᱸ ᱟᱵᱚ ᱛᱩᱞᱩᱡ ᱨᱮᱠᱚ ᱛᱟᱦᱮᱸ ᱞᱮᱱᱟ ᱫᱚ ᱠᱷᱟᱱ ᱜᱮ ᱟᱵᱚᱣᱟᱜ ᱱᱟᱯᱟᱭ ᱦᱩᱭᱩᱜᱼᱟ, ᱟᱵᱚ ᱥᱟᱱᱟᱢ ᱠᱚᱣᱟᱜ ᱯᱟᱨᱟᱝᱜᱚᱛ ᱦᱩᱭᱩᱜᱼᱟ᱾ ᱤᱱᱟᱹ ᱛᱟᱭᱚᱢ ᱠᱚ ᱧᱮᱞ ᱠᱮᱜᱼᱟ ᱤᱞ, ᱤᱞ ᱠᱚ ᱧᱮᱞ ᱠᱮᱜᱼᱟ ᱡᱮ ᱵᱟᱝᱟ ᱵᱟᱞᱮ ᱤᱞ ᱫᱚ ᱵᱟᱭ ᱧᱩᱨ ᱟᱠᱟᱱᱟ, ᱦᱟᱲᱟᱢ ᱤᱞ ᱜᱮ ᱧᱩᱨ ᱟᱠᱟᱱᱟ᱾ ᱦᱟᱲᱟᱢ ᱤᱞ ᱡᱩᱫᱤ ᱧᱩᱨ ᱟᱠᱟᱱᱟ ᱠᱚ ᱢᱮᱱᱟ, ᱵᱟᱝ ᱜᱮ, ᱱᱚᱰᱮ ᱫᱚ ᱥᱟᱹᱜᱩᱱ ᱜᱮᱭᱟ᱾ ᱪᱮᱫᱟᱜ? ᱟᱹᱰᱷᱟᱹᱨᱩ ᱵᱟᱹᱰᱷᱟᱹᱨᱩ ᱠᱟᱛᱮ ᱜᱮᱵᱚᱱ ᱵᱚᱸᱜᱟ ᱫᱤᱥᱚᱢᱚᱜᱼᱟ᱾ ᱡᱩᱫᱤ ᱵᱟᱞᱮ ᱤᱞ ᱦᱩᱱᱟᱹᱝ ᱧᱩᱨ ᱠᱚᱜᱼᱟ, ᱮᱱᱠᱷᱟᱱ ᱫᱚᱠᱚ ᱢᱮᱱᱟ, ᱱᱚᱰᱮ ᱫᱚ ᱵᱟᱞᱮ ᱜᱤᱫᱽᱨᱟᱹ ᱠᱚ ᱜᱩᱡᱩᱜᱼᱟ, ᱢᱟᱱᱮ ᱟᱬᱜᱟᱛ ᱨᱮᱠᱚ ᱜᱩᱡᱩᱜᱼᱟ, ᱱᱚᱰᱮ ᱫᱚ ᱚᱥᱟᱹᱜᱩᱱ ᱜᱮᱭᱟ᱾ ᱚᱱᱮ ᱚᱱᱠᱟ᱾ ᱛᱚ, ᱟᱹᱰᱤ ᱥᱟᱨᱦᱟᱣ᱾ ᱡᱟᱦᱳ, ᱟᱯᱮ ᱦᱟᱲᱟᱢ ᱠᱚᱣᱟᱜ ᱞᱟᱹᱭ ᱜᱮ ᱵᱟᱵᱟ, ᱵᱟᱵᱟ ᱦᱚᱲ ᱫᱚ ᱟᱯᱮᱭᱟᱜ ᱞᱟᱹᱭ ᱜᱮ᱾ ᱱᱚᱣᱟ ᱫᱚ ᱟᱯᱮᱭᱟᱜ ᱞᱟᱹᱭ ᱜᱮ᱾ ᱟᱞᱮ ᱫᱚ ᱛᱮᱦᱮᱧ ᱚᱯᱷᱤᱥ ᱨᱮ ᱢᱮᱱᱟᱜ ᱟᱠᱟᱫ ᱞᱮᱭᱟ, ᱥᱮᱢᱞᱮᱫ ᱨᱮ ᱢᱮᱱᱟᱜ ᱟᱠᱟᱫ ᱞᱮᱭᱟ, ᱟᱞᱮ ᱫᱚ ᱱᱚᱣᱟ ᱠᱚᱞᱮ ᱩᱭᱦᱟᱹᱨ ᱟᱵᱚ ᱠᱟᱱ ᱛᱟᱵᱚᱱᱟ᱾ ᱱᱚᱣᱟ ᱫᱚ ᱟᱯᱮᱭᱟᱜ ᱞᱟᱹᱭ ᱜᱮ, ᱩᱱᱠᱩ ᱦᱟᱲᱟᱢ ᱠᱚᱣᱟᱜ ᱜᱮ ᱡᱟᱦᱟᱸ ᱞᱟᱹᱭ ᱟᱹᱜᱩ᱾ ᱛᱚ ᱚᱱᱟ ᱞᱮᱠᱟᱱ ᱠᱟᱛᱷᱟ ᱜᱮ ᱴᱷᱤᱠ᱾ ᱟᱫᱚ ᱚᱱᱟ ᱠᱚ ᱧᱮᱞ ᱠᱮᱜᱼᱟ, ᱤᱱᱟᱹ ᱧᱮᱞ ᱛᱟᱨᱟᱢ ᱤᱡ ᱠᱚ ᱧᱮᱞᱟ ᱜᱮᱭᱟ, ᱤᱡ ᱠᱚ ᱧᱮᱞᱟ᱾ ᱡᱩᱫᱤ ᱠᱩᱴᱷᱟᱹᱲ ᱜᱮ ᱤᱡ ᱟᱠᱟᱜᱼᱟᱭ ᱟᱨ ᱢᱤᱫ ᱴᱷᱮᱱ ᱜᱮ ᱤᱡ ᱟᱠᱟᱜᱼᱟᱭ, ᱠᱷᱟᱱ ᱜᱮ ᱱᱟᱭᱠᱮᱭᱟᱜ ᱜᱮ ᱵᱷᱟᱹᱞᱟᱹᱭ ᱦᱩᱭᱩᱜᱼᱟ᱾ ᱡᱩᱫᱤ ᱵᱟᱨ ᱴᱷᱮᱱᱮ ᱤᱡ ᱟᱠᱟᱜᱼᱟ ᱟᱨ ᱠᱩᱴᱷᱟᱹᱲ ᱜᱮ ᱤᱡ ᱟᱠᱟᱜᱼᱟᱭ, ᱮᱱᱠᱷᱟᱱ ᱱᱟᱭᱠᱮ ᱵᱟᱵᱟ ᱟᱨ ᱢᱟᱹᱡᱷᱤ ᱵᱟᱵᱟᱣᱟᱜ ᱜᱮ ᱵᱷᱟᱹᱞᱟᱹᱭ ᱦᱩᱭᱩᱜᱼᱟ᱾ ᱡᱩᱫᱤ ᱵᱟᱨ ᱴᱷᱮᱱ ᱠᱷᱚᱱᱟᱜ ᱵᱤᱥᱛᱤ ᱤᱡ ᱟᱠᱟᱜᱼᱟᱭ, ᱮᱱᱠᱷᱟᱱ ᱠᱚ ᱢᱮᱱᱟ ᱥᱟᱱᱟᱢ ᱯᱚᱨᱡᱟ ᱜᱮ ᱫᱷᱚᱱ ᱥᱚᱢᱯᱚᱛᱤ ᱨᱮᱫᱚ ᱱᱟᱭ ᱵᱟᱨᱮ ᱱᱟᱯᱟᱭ ᱨᱮᱜᱮ ᱵᱚᱱ ᱛᱟᱦᱮᱱᱟ᱾ ᱟᱨ ᱡᱚᱛᱚ ᱦᱚᱲᱟᱜ ᱫᱷᱚᱱ ᱫᱩᱨᱤᱵᱽ ᱥᱟᱦᱟᱨ ᱠᱚ ᱞᱟᱦᱟᱨ ᱠᱚᱜᱼᱟ᱾ ᱟᱠᱚ ᱚᱱᱟ ᱨᱟᱹᱥ ᱟᱨ ᱨᱤᱥᱤᱭᱟᱜ ᱚᱱᱟ ᱵᱚᱱ ᱧᱮᱞ ᱠᱮᱜᱼᱟ᱾ ᱤᱱᱟᱹ ᱛᱟᱭᱚᱢ ᱚᱱᱮ ᱠᱚ ᱠᱷᱟᱹᱲᱤ ᱯᱟᱹᱛᱤ ᱟᱠᱟᱜᱼᱟ ᱡᱮ ᱯᱟᱪᱷᱮ ᱚᱠᱟ ᱥᱮᱫ ᱨᱮ ᱠᱟᱨᱟᱡᱽ ᱨᱟᱜ ᱪᱮ ᱠᱩᱞ ᱨᱟᱜ, ᱠᱩᱞ ᱦᱩᱸᱰᱨᱟᱹᱣ, ᱚᱱᱟ ᱠᱚ ᱟᱛᱮᱱ ᱠᱮᱜᱼᱟ ᱡᱮ ᱵᱟᱝᱟ ᱵᱟᱭ ᱟᱛᱮᱱ ᱞᱮᱜᱼᱟ, ᱵᱟᱭ ᱟᱸᱡᱚᱢ ᱞᱮᱱᱟ᱾ ᱡᱩᱫᱤ ᱟᱸᱡᱚᱢ ᱞᱮᱱᱟ, ᱮᱱᱠᱷᱟᱱ ᱫᱚ ᱱᱚᱰᱮ ᱫᱚ ᱠᱟᱲ ᱜᱮᱭᱟ ᱟᱨ ᱯᱤᱲᱟᱹ ᱜᱮᱭᱟ᱾ ᱱᱚᱰᱮ ᱨᱟᱹᱥ ᱟᱨ ᱨᱤᱥᱤᱭᱟᱜ ᱱᱟᱯᱟᱭ ᱨᱮᱦᱚᱸ ᱤᱠᱷᱟᱹᱱ ᱟᱹᱰᱤ ᱫᱤᱱ ᱫᱚ ᱵᱟᱵᱚᱱ ᱵᱚᱥᱠᱚᱫ ᱫᱟᱲᱮᱭᱟᱜᱼᱟ, ᱚᱱᱟ ᱠᱚ ᱢᱮᱱᱟ᱾ ᱟᱨ ᱡᱩᱫᱤ ᱯᱟᱸᱡᱟ ᱠᱚ ᱧᱟᱢ ᱠᱮᱜᱼᱟ ᱚᱱᱟ ᱮᱨᱤᱭᱟ ᱨᱮ, ᱡᱟᱦᱟᱸ ᱛᱤᱱᱟᱹᱜ ᱢᱟᱨᱟᱝ ᱛᱮ ᱠᱚ ᱪᱚᱦᱚᱫᱤ ᱟᱠᱟᱜᱼᱟ, ᱚᱱᱟ ᱮᱨᱤᱭᱟ ᱨᱮ ᱡᱩᱫᱤ ᱯᱟᱸᱡᱟ ᱠᱚ ᱧᱟᱢ ᱠᱮᱜᱼᱟ, ᱠᱩᱞ ᱯᱟᱸᱡᱟ, ᱮᱱᱠᱷᱟᱱ ᱠᱚ ᱢᱮᱱᱟ ᱡᱮ ᱵᱟᱝᱟ, ᱦᱟᱯᱲᱟᱢ ᱠᱚᱠᱚ ᱢᱮᱱᱟ, ᱱᱚᱰᱮ ᱫᱚ ᱛᱟᱦᱮᱸ ᱫᱟᱲᱮᱭᱟᱜ ᱢᱟ ᱡᱤᱞᱤᱧ ᱠᱟᱛᱷᱟ, ᱱᱚᱰᱮ ᱠᱷᱚᱱ ᱫᱚ ᱠᱩᱞᱮ ᱟᱹᱛᱠᱤᱨ ᱵᱚᱱᱟ, ᱱᱚᱰᱮ ᱫᱚ ᱟᱫᱚ ᱵᱟᱵᱚ ᱛᱟᱦᱮᱱ ᱫᱟᱲᱮᱭᱟᱜᱼᱟ, ᱱᱚᱰᱮ ᱠᱷᱚᱱ ᱫᱚ ᱫᱮᱞᱟ ᱵᱚᱱ ᱩᱰᱟᱹᱨᱚᱜᱼᱟ᱾ ᱱᱚᱝᱠᱟ ᱟᱵᱚᱨᱤᱱ ᱦᱟᱯᱲᱟᱢ ᱠᱚ ᱠᱷᱟᱹᱲᱤ ᱯᱟᱹᱛᱤ ᱠᱟᱛᱮ ᱟᱹᱛᱩ ᱫᱤᱥᱚᱢ ᱠᱚ ᱛᱮᱸᱜᱮᱱ ᱠᱮᱜᱼᱟ ᱟᱨ ᱵᱚᱨ ᱵᱚᱥᱠᱚᱫ ᱠᱟᱛᱮ ᱵᱚᱱ ᱛᱟᱦᱮᱸᱭᱮᱱᱟ᱾ ᱚᱱᱟ ᱫᱚ ᱯᱩᱭᱞᱩ ᱛᱮᱸᱜᱮᱱ᱾ ᱱᱤᱛᱚᱜ ᱦᱚᱸ ᱛᱟᱨᱟ ᱠᱚ ᱠᱤᱧᱡᱷᱤᱨ ᱵᱩᱨᱩ ᱫᱤᱥᱚᱢ ᱠᱚᱨᱮ ᱠᱚ ᱛᱮᱸᱜᱮᱱ ᱵᱟᱲᱟᱭᱮᱫ ᱜᱮᱭᱟ ᱟᱹᱛᱩ ᱫᱤᱥᱚᱢ, ᱱᱚᱝᱠᱟ ᱜᱮᱠᱚ ᱛᱮᱸᱜᱮᱱᱟ, ᱵᱟᱠᱷᱟᱱ ᱯᱮ ᱛᱚᱞᱟᱥ ᱠᱚᱣᱟ᱾ ᱛᱮᱸᱜᱮᱱ ᱨᱮᱭᱟᱜ ᱥᱤᱥᱴᱮᱢ ᱯᱨᱚᱥᱤᱡᱤᱭᱚᱨ, ᱪᱤᱭᱟᱹ ᱨᱮᱭᱟᱜ ᱥᱤᱥᱴᱮᱢ ᱯᱨᱚᱥᱤᱡᱤᱭᱚᱨ, ᱡᱟᱦᱮᱨ ᱜᱟᱲ ᱛᱮᱸᱜᱮᱱ, ᱟᱹᱛᱩ ᱜᱚᱨᱟᱢ ᱯᱟᱴ ᱛᱮᱸᱜᱮᱱ ᱥᱚᱢᱟᱱ ᱜᱮᱭᱟ ᱛᱟᱵᱚ᱾ ᱡᱚᱛᱚ ᱟᱹᱫᱤᱵᱟᱹᱥᱤ, ᱡᱚᱛᱚ ᱟᱹᱫᱤᱢ ᱠᱚᱣᱟᱜ, ᱥᱟᱱᱛᱟᱲ ᱠᱚᱣᱟᱜ ᱡᱟᱦᱮᱨ ᱵᱚᱸᱜᱟ, ᱥᱟᱱᱛᱟᱲ ᱠᱚᱣᱟᱜ ᱡᱚᱛᱚ ᱥᱚᱢᱟᱱ ᱜᱮᱭᱟ᱾ ᱤᱠᱷᱟᱹᱱ ᱨᱟᱠᱟᱵ ᱵᱚᱸᱜᱟ ᱨᱮᱜᱮ ᱯᱷᱚᱨᱚᱠ ᱟᱨ ᱯᱷᱟᱨᱟᱠ ᱫᱚ ᱢᱮᱱᱟᱜᱼᱟ᱾ ᱡᱟᱦᱟᱸ ᱡᱟᱦᱮᱨ ᱵᱩᱴᱟᱹ ᱨᱮ, ᱚᱸᱰᱮ ᱫᱚ ᱡᱟᱦᱟᱸ ᱛᱤᱱᱟᱹᱜ ᱜᱮ ᱡᱟᱦᱟᱸ ᱞᱮᱠᱟ ᱜᱮᱵᱚᱱ ᱮᱯᱮᱨᱟᱲᱮᱱ ᱟᱨ ᱵᱟᱝᱠᱷᱟᱱ ᱵᱚᱱ ᱮᱯᱮᱨ ᱦᱮᱸᱰᱮᱭᱮᱱ, ᱢᱮᱱᱠᱷᱟᱱ ᱚᱸᱰᱮ ᱫᱚ ᱱᱚᱰᱤᱭᱟᱹ ᱠᱟᱭᱨᱟ ᱢᱤᱴᱷᱮ ᱫᱚ ᱵᱟᱭ ᱵᱚᱸᱜᱟᱜᱼᱟ᱾ ᱡᱩᱫᱤ ᱵᱚᱸᱜᱟᱜᱼᱟ, ᱯᱟᱞᱮ ᱵᱚᱱ ᱵᱷᱩᱞᱮᱜᱼᱟ ᱢᱮᱱᱛᱮ ᱤᱧ ᱫᱚ ᱚᱸᱰᱮ ᱫᱚᱧ ᱢᱮᱱᱟ᱾ ᱠᱟᱨᱚᱱ ᱚᱸᱰᱮ ᱫᱚ ᱥᱤᱥᱴᱮᱢ ᱜᱮ ᱵᱟᱝ ᱠᱟᱱᱟ᱾ ᱡᱟᱦᱮᱨ ᱮᱨᱟ, ᱢᱚᱬᱮ ᱠᱚ ᱞᱤᱴᱟᱹ, ᱱᱩᱠᱩ ᱫᱚ ᱚᱸᱰᱮ ᱠᱟᱭᱨᱟ ᱵᱚᱸᱜᱟ, ᱠᱟᱭᱨᱟ ᱞᱟᱹᱰᱩ ᱢᱤᱴᱷᱟᱹᱭ ᱫᱚ ᱵᱟᱠᱚ ᱡᱚᱢᱟ, ᱵᱟᱵᱚᱱ ᱵᱚᱸᱜᱟᱭᱟ᱾ ᱪᱮᱠᱟᱛᱮ? ᱟᱵᱚ ᱡᱚᱛᱚ ᱜᱮᱵᱚᱱ ᱵᱟᱰᱟᱭ ᱠᱮᱜᱼᱟ, ᱦᱟᱹᱱᱤ ᱵᱟᱵᱟ ᱦᱟᱲᱟᱢᱮ ᱩᱭᱦᱟᱹᱨ ᱠᱮᱜᱼᱟ, ᱦᱟᱹᱱᱤ ᱦᱟᱱᱛᱮ ᱨᱮ ᱫᱟᱹᱲᱦᱤ ᱟᱠᱟᱱᱟ, ᱩᱱᱤ ᱞᱟᱹᱭ ᱠᱮᱫ ᱞᱮᱠᱟᱭ, ᱥᱮᱫᱟᱭ ᱢᱟᱨᱮ ᱠᱟᱛᱷᱟ ᱠᱟᱱᱟ, ᱟᱨᱟᱜ ᱥᱟᱺᱰᱤ ᱛᱮ ᱱᱚᱣᱟ ᱫᱷᱟᱹᱨᱛᱤ ᱛᱮᱸᱜᱮᱱ ᱟᱠᱟᱱᱟ, ᱟᱨᱟᱜ ᱥᱟᱺᱰᱤ ᱵᱩᱥᱟᱹᱜ, ᱟᱨᱟᱜ ᱥᱟᱺᱰᱤ ᱛᱮ ᱱᱚᱣᱟ ᱡᱟᱦᱮᱨ ᱜᱟᱲ ᱛᱮᱸᱜᱮᱱ ᱟᱠᱟᱱᱟ, ᱱᱚᱣᱟ ᱟᱹᱛᱩ ᱫᱤᱥᱚᱢ ᱛᱮᱸᱜᱮᱱ ᱟᱠᱟᱱᱟ᱾ ᱡᱮᱛᱮ ᱵᱮᱲᱮ ᱚᱱᱟ ᱠᱚ ᱪᱤᱭᱟᱹ ᱡᱚᱛᱚ ᱥᱟᱹᱜᱩᱱ ᱜᱮᱭᱟ ᱠᱚ ᱧᱮᱞ ᱠᱮᱜᱼᱟ, ᱧᱮᱞ ᱠᱮᱫ ᱛᱟᱭᱚᱢ ᱢᱟᱲᱟᱝ ᱛᱮ ᱟᱨᱟᱜ ᱥᱟᱺᱰᱤ ᱠᱚ ᱵᱚᱸᱜᱟᱭᱟ, ᱡᱟᱦᱟᱸ ᱥᱟᱹᱜᱩᱱ ᱞᱚᱴᱟ ᱫᱟᱜ ᱠᱚ ᱫᱚᱲᱚᱢᱟ᱾ ᱟᱨ ᱚᱸᱰᱮ ᱫᱷᱚᱨᱢᱚ ᱧᱩᱛᱩᱢ ᱛᱮ, ᱫᱷᱚᱨᱢᱚ ᱫᱚ ᱩᱱᱤ ᱠᱟᱱᱟ ᱡᱟᱦᱟᱸᱭ ᱥᱤᱨᱡᱚᱱᱤᱭᱟᱹ, ᱠᱚᱲᱟ ᱦᱚᱸ ᱠᱟᱱᱟᱭ, ᱡᱟᱦᱟᱸᱭ ᱠᱩᱲᱤ ᱦᱚᱸ ᱠᱟᱱᱟᱭ, ᱡᱟᱦᱟᱸᱭ ᱡᱟᱱᱟᱢ ᱫᱟᱲᱮ ᱛᱟᱭ ᱢᱮᱱᱟᱜᱼᱟ᱾ ᱚᱱᱟ ᱧᱩᱛᱩᱢ ᱛᱮ ᱫᱚᱲᱚᱢ ᱠᱟᱛᱮ, ᱩᱱᱤ ᱧᱩᱛᱩᱢ ᱛᱮ ᱫᱚᱲᱚᱢ ᱠᱟᱛᱮ ᱟᱨᱟᱜ ᱥᱟᱺᱰᱤ ᱫᱚ ᱚᱸᱰᱮ ᱠᱚ ᱵᱚᱸᱜᱟᱭᱟ᱾ ᱠᱷᱟᱱ ᱜᱮ ᱡᱟᱦᱮᱨ ᱮᱨᱟ ᱢᱚᱬᱮ ᱠᱚ ᱞᱟᱹᱭᱛᱮ ᱡᱟᱦᱟᱸ ᱯᱮᱭᱟ ᱥᱤᱢ ᱱᱟᱭᱠᱮ ᱠᱟᱱᱟ ᱵᱚᱱ, ᱡᱟᱦᱟᱸᱭ ᱱᱟᱦᱟᱜ ᱱᱟᱭᱠᱮ ᱠᱟᱱᱟ ᱱᱟᱦᱟᱜ ᱡᱟᱦᱟᱸᱭ, ᱩᱱᱤ ᱵᱚᱸᱜᱟᱭᱟᱭ᱾ ᱩᱱᱠᱩ ᱫᱚᱠᱚ ᱦᱩᱭᱩᱜ ᱠᱟᱱᱟ ᱦᱮᱲᱟᱜ ᱠᱟᱞᱚᱴ, ᱟᱨᱟᱜ ᱥᱟᱺᱰᱤ ᱵᱩᱥᱟᱹᱜ ᱟᱨ ᱯᱩᱸᱰ ᱥᱟᱺᱰᱤ ᱵᱩᱥᱟᱹᱜ, ᱱᱩᱠᱩ ᱠᱚ ᱵᱚᱸᱜᱟ ᱠᱚᱣᱟ᱾ ᱩᱱᱠᱩ ᱠᱚ ᱵᱚᱸᱜᱟᱭᱮᱱ ᱛᱟᱭᱚᱢ ᱠᱚ ᱡᱚᱢ ᱧᱩᱭᱟ᱾ ᱡᱚᱢ ᱧᱩ ᱠᱷᱚᱱ ᱦᱚᱸ ᱚᱸᱰᱮ ᱠᱷᱚᱱ ᱜᱮ ᱱᱤᱨᱟᱹᱭ ᱱᱟᱯᱟᱭ ᱫᱚ ᱮᱦᱚᱵ ᱮᱱᱟ, ᱚᱸᱰᱮ ᱠᱷᱚᱱ ᱜᱮ ᱱᱤᱨᱟᱹᱭ ᱫᱚ ᱮᱦᱚᱵ ᱮᱱᱟ, ᱱᱟᱭᱠᱮᱭᱟᱜ ᱱᱤᱨᱟᱹᱭ᱾ ᱡᱚᱢ ᱧᱩ ᱨᱮ ᱚᱠᱟ ᱞᱮᱠᱟ ᱱᱤᱨᱟᱹᱭ, ᱚᱠᱟ ᱞᱮᱠᱟᱭ ᱡᱚᱢᱟ, ᱚᱸᱰᱮ ᱥᱤᱥᱴᱮᱢ ᱢᱮᱱᱟᱜᱼᱟ, ᱚᱱᱛᱮ ᱵᱤᱞᱚᱢᱚᱜᱼᱟ, ᱵᱟᱹᱧ ᱞᱟᱹᱭᱮᱜᱼᱟ᱾ ᱱᱚᱣᱟ ᱟᱵᱚᱣᱟᱜ ᱯᱨᱚᱥᱤᱡᱤᱭᱚᱨ ᱠᱟᱱᱟ᱾ ᱦᱚᱸ, ᱨᱟᱠᱟᱵ ᱵᱚᱸᱜᱟ ᱫᱚ ᱚᱠᱚᱭ ᱚᱠᱟ ᱞᱮᱠᱟᱭ ᱪᱮᱠᱟᱭᱟ, ᱚᱠᱚᱭ ᱚᱠᱟ ᱞᱮᱠᱟᱭ ᱡᱚᱢᱟ, ᱪᱤᱞᱤ ᱡᱚᱢᱟᱭ, ᱚᱱᱟ ᱫᱚ ᱟᱯᱟᱱ ᱟᱹᱯᱤᱱ ᱠᱟᱛᱷᱟ ᱠᱟᱱᱟ, ᱩᱱᱠᱩ ᱵᱚᱸᱜᱟ ᱵᱩᱨᱩᱣᱟᱜ ᱠᱟᱛᱷᱟ ᱠᱟᱱᱟ᱾ ᱤᱠᱷᱟᱹᱱ ᱱᱚᱣᱟ ᱫᱚ ᱥᱟᱱᱟᱢ ᱜᱮᱵᱚᱱ ᱵᱟᱲᱟᱭᱟ, ᱢᱟᱭᱟᱝ ᱛᱮ ᱫᱤᱥᱚᱢ ᱛᱮᱸᱜᱮᱱ ᱟᱠᱟᱱᱟ, ᱢᱟᱭᱟᱝ ᱛᱮ ᱱᱚᱣᱟ ᱡᱟᱦᱮᱨ ᱛᱮᱸᱜᱮᱱ ᱟᱠᱟᱱᱟ, ᱢᱟᱭᱟᱝ ᱛᱮ ᱜᱚᱨᱟᱢ ᱛᱮᱸᱜᱮᱱ ᱟᱠᱟᱱᱟ᱾ ᱡᱟᱦᱟᱸ ᱦᱤᱞᱳᱜ ᱡᱟᱦᱮᱨ ᱵᱚᱱ ᱛᱮᱸᱜᱮᱱ ᱛᱚᱨᱟ ᱠᱮᱜᱼᱟ, ᱤᱱᱟᱹᱜ ᱠᱷᱟᱱ ᱜᱮ ᱟᱹᱛᱩ ᱨᱮ ᱜᱚᱥᱟᱬᱮ ᱟᱨ ᱵᱟᱝ ᱟᱹᱛᱩ ᱫᱷᱚᱨᱚᱢ ᱟᱠᱷᱲᱟ ᱵᱚᱱ ᱛᱮᱸᱜᱮᱱ ᱠᱮᱜᱼᱟ᱾ ᱫᱷᱚᱨᱚᱢ ᱟᱠᱷᱲᱟ ᱨᱮᱫᱚ ᱢᱟᱹᱡᱷᱤ ᱦᱟᱲᱟᱢᱮ ᱛᱮᱸᱜᱮᱱ ᱛᱟᱨᱟᱭᱮᱱᱟ᱾ ᱛᱮᱦᱮᱧ ᱡᱟᱦᱟᱸᱭ ᱢᱟᱹᱡᱷᱤ ᱵᱚᱱ ᱧᱮᱞᱮ ᱠᱟᱱᱟ, ᱱᱩᱭ ᱫᱚ ᱦᱚᱲ ᱨᱩᱯ ᱛᱮᱵᱚᱱ ᱧᱮᱞᱮ ᱠᱟᱱᱟ, ᱢᱮᱱᱠᱷᱟᱱ ᱤᱱᱟᱹ ᱦᱤᱞᱳᱜ ᱠᱷᱚᱱ ᱜᱮ ᱡᱟᱦᱮᱨ ᱵᱚᱸᱜᱟ ᱥᱟᱶᱛᱮ ᱩᱱᱤ ᱫᱚ, ᱢᱟᱹᱡᱷᱤ ᱦᱟᱲᱟᱢ ᱫᱚᱭ ᱛᱮᱸᱜᱮᱱ ᱛᱟᱨᱟ ᱟᱠᱟᱱᱟ᱾ ᱚᱱᱟ ᱛᱮᱜᱮ, ᱚᱱᱟ ᱠᱷᱟᱹᱛᱤᱨ ᱛᱮᱜᱮ ᱵᱟᱯᱞᱟ ᱨᱮ, ᱵᱤᱦᱟᱹ ᱨᱮ, ᱵᱷᱟᱸᱰᱟᱱ ᱨᱮ, ᱮᱢᱟᱱ ᱛᱮᱢᱟᱱ ᱠᱚᱨᱮ ᱢᱟᱹᱡᱷᱤ ᱦᱟᱲᱟᱢ ᱵᱚᱱ ᱵᱚᱸᱜᱟ ᱟᱭᱟ᱾ ᱩᱱᱤᱭᱟᱜ ᱫᱚ ᱵᱚᱲᱮ ᱫᱟᱜ ᱪᱮ ᱵᱚᱲᱚᱡ ᱫᱟᱜ᱾ ᱡᱟᱦᱟᱸ ᱞᱮᱠᱟ ᱟᱹᱛᱩ ᱵᱟᱦᱮᱨ ᱨᱮ ᱩᱱᱤ ᱠᱩᱲᱤ ᱵᱤᱫᱟᱹᱭ ᱡᱚᱦᱚᱜ ᱦᱚᱯᱚᱱ ᱮᱨᱟ ᱪᱮ ᱢᱤᱥᱨᱟ ᱵᱚ ᱡᱟᱶᱟᱭᱟ, ᱩᱱ ᱡᱚᱦᱚᱜ ᱵᱚᱲᱚᱡ ᱦᱟᱺᱰᱤ ᱵᱚᱱ ᱵᱚᱸᱜᱟᱭᱟ, ᱩᱱ ᱡᱚᱦᱚᱜ ᱚᱱᱟ ᱜᱮᱵᱚᱱ ᱵᱟᱠᱷᱮᱲᱟ, "ᱡᱚᱦᱟᱨ ᱜᱚᱸᱥᱟᱭ ᱢᱟᱹᱡᱷᱤ ᱦᱟᱲᱟᱢ, ᱱᱮ ᱮᱱ ᱫᱚ ᱱᱚᱜᱼᱚᱭ ᱠᱩᱲᱤ ᱵᱤᱫᱟᱹᱭ ᱧᱩᱛᱩᱢ ᱛᱮ ᱵᱚᱲᱮ ᱫᱟᱜ ᱵᱚᱲᱚᱡ ᱫᱟᱜ ᱞᱮ ᱮᱢᱟᱢ ᱠᱟᱱ, ᱪᱟᱞᱟᱢ ᱠᱟᱱ, ᱵᱚᱲᱮ ᱫᱟᱜ ᱵᱚᱲᱚᱡ ᱫᱟᱜ ᱞᱮ ᱮᱢᱟᱢ ᱠᱟᱱ", ᱢᱮᱱᱠᱷᱟᱱ ᱵᱚᱲᱚᱡ ᱦᱟᱺᱰᱤ ᱫᱚ ᱵᱟᱵᱚᱱ ᱢᱮᱱᱟ᱾ "ᱵᱚᱲᱮ ᱫᱟᱜ ᱵᱚᱲᱚᱡ ᱫᱟᱜ ᱞᱮ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱛᱚᱵᱮ ᱠᱷᱟᱱ ᱜᱚᱸᱥᱟᱭ ᱢᱟ, ᱱᱚᱣᱟ ᱟᱹᱛᱩ ᱨᱤᱱᱤᱡ ᱱᱚᱜᱼᱚᱭ ᱢᱟᱹᱡᱷᱤ ᱦᱚᱯᱚᱱ ᱮᱨᱟ, ᱤᱧᱤᱡ ᱦᱚᱯᱚᱱ ᱮᱨᱟ ᱱᱚᱜᱼᱚᱭ, ᱟᱨ ᱵᱟᱠᱷᱟᱱ ᱟᱢᱤᱡ ᱦᱚᱯᱚᱱ ᱮᱨᱟ ᱱᱚᱜᱼᱚᱭ ᱞᱮ ᱵᱤᱫᱟᱹ ᱠᱟᱭ ᱠᱟᱱᱟ, ᱱᱟᱭ ᱵᱟᱲᱮ ᱱᱟᱯᱟᱭ ᱵᱟᱲᱮ, ᱦᱟᱱᱟ ᱜᱚᱨᱟᱢ ᱨᱮ ᱥᱩᱠ ᱨᱮ ᱥᱩᱞᱩᱠ ᱨᱮ ᱛᱟᱦᱮᱱᱟᱭ, ᱦᱤᱡᱩᱜ ᱨᱮ ᱥᱮᱱᱚᱜ ᱨᱮ ᱴᱟᱴᱠᱟ ᱟᱞᱚ ᱵᱷᱤᱲᱠᱮ ᱟᱞᱚ, ᱵᱤᱧ ᱠᱚ ᱠᱤᱫᱤᱧ ᱠᱚ ᱞᱮᱱ ᱫᱟᱨᱟᱢ ᱛᱮᱱ ᱫᱟᱨᱟᱢ ᱠᱚ ᱠᱟᱠᱚᱣᱟᱢ ᱛᱚᱵᱮ ᱠᱷᱟᱱ ᱜᱚᱸᱥᱟᱭ ᱟᱹᱰᱟᱹᱨᱩ ᱵᱟᱹᱰᱟᱹᱨᱩ ᱫᱷᱟᱹᱵᱤᱡ ᱠᱤᱱ ᱛᱟᱦᱮᱱᱟ᱾ ᱟᱹᱠᱤᱱ ᱨᱮᱱ ᱜᱟᱬᱟ ᱠᱚ ᱯᱩᱬᱟᱹ ᱠᱚ ᱦᱚᱱ ᱠᱚ ᱦᱚᱯᱚᱱ ᱠᱚ ᱤᱫᱤ ᱠᱚᱣᱟ ᱠᱤᱱ ᱟᱹᱜᱩ ᱠᱚᱣᱟ ᱠᱤᱱ ᱥᱩᱠ ᱛᱮ ᱥᱩᱞᱩᱠ ᱛᱮ ᱱᱟᱭ ᱵᱟᱲᱮ ᱱᱟᱯᱟᱭ ᱜᱮ ᱵᱟᱲᱮ ᱴᱟᱴᱠᱟ ᱟᱞᱚ ᱵᱷᱤᱲᱠᱮ ᱟᱞᱚ ᱛᱚᱵᱮ ᱠᱷᱟᱱ ᱜᱚᱸᱥᱟᱭ ᱱᱚᱣᱟ ᱠᱚ ᱵᱟᱠᱷᱮᱬᱟ᱾ ᱩᱱᱤ ᱢᱟᱹᱡᱷᱤ ᱦᱟᱲᱟᱢ ᱵᱚᱱ ᱢᱮᱛᱟᱭᱟ᱾ ᱟᱨ ᱩᱱ ᱡᱚᱦᱚᱜ ᱠᱚ ᱠᱩᱞᱤᱭᱮᱭᱟ, ᱥᱟᱹᱜᱩᱱ ᱞᱚᱴᱟ ᱫᱟᱜ ᱨᱮ, ᱥᱟᱹᱜᱩᱱ ᱞᱚᱴᱟ ᱫᱟᱜ ᱨᱮ ᱥᱟᱨᱡᱚᱢ ᱰᱟᱹᱨ ᱛᱟᱦᱮᱸ ᱠᱚᱜᱼᱟ᱾ ᱥᱟᱹᱜᱩᱱ ᱞᱚᱴᱟ ᱫᱟᱜ ᱫᱚ ᱫᱷᱚᱨᱚᱢ ᱠᱟᱱᱟ ᱟᱡᱟᱜ, ᱵᱟᱝᱟ, ᱥᱟᱶᱛᱟ ᱠᱟᱱᱟ, ᱟᱨ ᱥᱟᱹᱜᱩᱱ, ᱵᱟᱝ, ᱚᱱᱮ ᱥᱟᱨᱡᱚᱢ ᱰᱟᱹᱨ ᱫᱚ ᱫᱷᱚᱨᱚᱢ ᱠᱟᱱᱟ᱾ ᱚᱸᱰᱮ ᱠᱚ ᱠᱩᱞᱤᱭᱮᱭᱟ, ᱩᱱᱤ ᱢᱟᱹᱡᱷᱤ ᱦᱟᱲᱟᱢᱮ ᱠᱩᱞᱤᱭᱮᱭᱟ, ᱢᱮᱛᱟᱭᱟ ᱠᱚ, "ᱮ ᱵᱤᱴᱤ, ᱮᱭᱳ, ᱢᱟᱥᱮ, ᱟᱢ ᱢᱟ ᱛᱮᱦᱮᱧ ᱱᱚᱣᱟ ᱜᱚᱨᱟᱢ ᱠᱷᱚᱱᱮᱢ ᱥᱮᱱᱚᱜ ᱠᱟᱱᱟ ᱦᱟᱱᱟ ᱜᱚᱨᱟᱢ ᱛᱮ᱾ ᱢᱟᱥᱮ ᱵᱤᱴᱤ, ᱢᱟ ᱞᱟᱹᱭ ᱢᱮ, ᱱᱚᱣᱟ ᱥᱟᱹᱜᱩᱱ ᱥᱩᱯᱟᱹᱲᱤ ᱫᱟᱜ ᱫᱚ ᱵᱚᱰᱮᱜᱼᱟ ᱪᱮ ᱥᱟᱯᱷᱟ ᱜᱮ ᱛᱟᱦᱮᱱᱟ?" ᱩᱱᱤ ᱢᱮᱱᱟᱭ, "ᱵᱟᱝᱟ ᱢᱟᱹᱡᱷᱤ ᱵᱟᱵᱟ, ᱱᱚᱣᱟ ᱫᱚ ᱥᱟᱯᱷᱟ ᱜᱮ ᱛᱟᱦᱮᱱᱟ᱾" ᱩᱱᱤ ᱫᱚ ᱱᱚᱣᱟ ᱠᱚ ᱠᱩᱞᱤ ᱠᱮᱫᱮᱭᱟ, "ᱟᱢᱟᱜ ᱫᱷᱚᱨᱚᱢ, ᱟᱢᱟᱜ ᱡᱟᱹᱛᱤ, ᱟᱢᱟᱜ ᱥᱟᱶᱛᱟ ᱟᱢᱮᱢ ᱵᱚᱰᱮᱭᱟ, ᱵᱚᱠᱚᱞ ᱵᱚᱰᱮᱭᱟᱢ ᱪᱮ ᱱᱚᱝᱠᱟ ᱥᱟᱯᱷᱟ ᱜᱮᱢ ᱫᱚᱦᱚᱭᱟ?" ᱩᱱᱤ ᱢᱮᱱ ᱠᱮᱫ, "ᱥᱟᱯᱷᱟ ᱜᱤᱧ ᱫᱚᱦᱚᱭᱟ᱾" ᱚᱱᱟ ᱠᱷᱟᱹᱛᱤᱨ ᱛᱟᱭᱚᱢ ᱫᱚ ᱚᱸᱰᱮ ᱠᱷᱚᱱ ᱫᱚᱠᱚ ᱵᱤᱫᱟᱹᱭᱮᱭᱟ, ᱢᱟᱹᱡᱷᱤ ᱦᱟᱲᱟᱢ ᱜᱚᱰ ᱠᱟᱛᱮ ᱩᱱᱤ ᱫᱚᱠᱚ ᱵᱤᱫᱟᱹᱭᱮᱭᱟ, ᱚᱸᱰᱮ ᱠᱚ ᱫᱮᱡ ᱛᱮᱠᱚ ᱥᱮᱱᱚᱜᱼᱟ᱾ ᱤᱠᱷᱟᱹᱱ ᱱᱚᱜᱼᱚ ᱱᱚᱣᱟ ᱠᱚ ᱥᱮᱨᱣᱟ ᱟᱵᱚ ᱥᱮᱵᱮᱫ ᱤᱫᱤ ᱠᱟᱛᱮ, ᱪᱷᱟᱹᱛᱤᱠ ᱯᱟᱴᱚᱠ ᱴᱷᱮᱱ ᱠᱷᱚᱱᱟᱜ ᱥᱮᱵᱮᱫ ᱤᱫᱤ ᱠᱟᱛᱮ ᱟᱵᱚ ᱱᱚᱣᱟ ᱥᱮᱵᱮᱫ ᱢᱟᱱᱮ ᱱᱟᱦᱟᱜ ᱡᱟᱦᱟᱸ ᱠᱚ ᱢᱮᱛᱟᱜ ᱠᱟᱱᱟ, ᱱᱚᱣᱟ ᱟᱠᱚ ᱥᱟᱞᱟᱜ ᱵᱚᱱ ᱜᱟᱥᱮᱨ ᱮᱱᱛᱮ ᱛᱮᱦᱮᱧ ᱟᱵᱚ ᱵᱚᱱ ᱦᱤᱲᱤᱧᱮᱜᱼᱟ᱾ ᱦᱤᱲᱤᱧᱮᱫ ᱠᱷᱟᱱ ᱵᱚᱱ ᱱᱚᱝᱠᱟᱜ ᱠᱟᱱᱟ, ᱥᱮᱫᱟᱭ ᱠᱷᱚᱱ ᱜᱮᱞᱮ ᱧᱮᱞ ᱟᱹᱜᱩ ᱟᱠᱟᱫᱼᱟ᱾ ᱡᱟᱦᱟᱸ ᱞᱮᱠᱟ ᱵᱟᱡᱟᱨ ᱠᱚᱨᱮ ᱫᱚ, ᱢᱟᱨᱟᱝ ᱢᱟᱨᱟᱝ ᱵᱟᱡᱟᱨ ᱠᱚᱨᱮ ᱡᱟᱦᱮᱨ ᱜᱟᱲ ᱠᱚ ᱵᱮᱨᱮᱫ ᱟᱠᱟᱫᱼᱟ, ᱡᱚᱛᱚ ᱠᱚ ᱪᱟᱹᱠᱨᱤ ᱠᱟᱱᱟ, ᱡᱚᱛᱚ ᱫᱤᱱ ᱡᱟᱦᱮᱨ ᱵᱟᱠᱚ, ᱢᱟᱱᱮ ᱱᱟᱦᱟᱜ ᱪᱮᱫ, ᱟᱵᱚ ᱫᱷᱚᱨᱟ ᱡᱚ ᱥᱚᱦᱨᱟᱭᱚᱜ ᱵᱚᱱ, ᱥᱚᱦᱨᱟᱭ ᱫᱚ 5 ᱢᱟᱦᱟ, ᱵᱟᱝᱠᱷᱟᱱ ᱟᱹᱰᱤ ᱡᱟᱹᱥᱛᱤ ᱨᱮ 3 ᱢᱟᱦᱟ ᱵᱚᱱ ᱥᱚᱦᱨᱟᱭᱚᱜᱼᱟ᱾ ᱢᱮᱱᱠᱷᱟᱱ ᱚᱱᱟ 3 ᱢᱟᱦᱟ ᱥᱚᱦᱨᱟᱭ ᱫᱚ ᱢᱤᱫ ᱩᱢ ᱠᱚ ᱦᱤᱞᱳᱜ, ᱫᱟᱠᱟ ᱦᱤᱞᱳᱜ, ᱟᱲᱟᱜ ᱠᱚ ᱦᱤᱞᱳᱜ, ᱛᱟᱯᱚᱨᱮ ᱟᱨᱦᱚᱸ ᱚᱱᱠᱟ ᱡᱟᱡᱽᱞᱮ ᱦᱤᱞᱳᱜ ᱛᱟᱦᱮᱱ ᱠᱟᱱᱟ, ᱚᱱᱠᱟ ᱜᱮ ᱛᱟᱦᱮᱱ ᱠᱟᱱᱟ᱾ ᱛᱚ ᱟᱵᱚ ᱢᱤᱫ ᱨᱤᱦᱤᱴ ᱛᱮᱵᱚᱱ ᱯᱩᱨᱟᱹᱣᱟ᱾ ᱤᱠᱷᱟᱹᱱ ᱵᱟᱡᱟᱨ ᱠᱚᱨᱮ ᱫᱚ ᱚᱱᱟ ᱱᱤᱭᱟᱹ ᱨᱚᱵᱤᱵᱟᱨ ᱫᱚᱵᱚᱱ ᱩᱢᱩᱜᱼᱟ, ᱫᱟᱨᱟᱭ ᱨᱚᱵᱤᱵᱟᱨ ᱜᱚᱰ ᱵᱚᱱ ᱵᱚᱸᱜᱟᱭᱟ, ᱟᱨ ᱛᱮᱥᱟᱨ ᱨᱚᱵᱤᱵᱟᱨ ᱫᱚᱵᱚᱱ ᱟᱲᱟᱜ ᱠᱚᱣᱟ, ᱟᱨ ᱯᱩᱱᱟᱹᱜ ᱨᱚᱵᱤᱵᱟᱨ ᱫᱚᱵᱚᱱ ᱟᱲᱟᱜ ᱠᱚᱣᱟ, ᱪᱮ ᱫᱟᱠᱟᱭᱟᱵᱚᱱ, ᱱᱚᱣᱟ ᱥᱤᱥᱴᱮᱢ ᱡᱟᱡᱽᱞᱮᱭᱟ, ᱱᱚᱣᱟ ᱥᱤᱥᱴᱮᱢ ᱠᱚ ᱫᱚᱦᱚ ᱟᱹᱜᱩᱭᱟ᱾ ᱢᱟᱱᱮ ᱢᱤᱢᱤᱫᱴᱟᱝ ᱨᱚᱵᱤᱵᱟᱨ ᱨᱮ ᱵᱟᱠᱚ ᱴᱟᱭᱤᱢᱚᱜ ᱠᱟᱱᱟ᱾ ᱛᱚ ᱡᱩᱫᱤ ᱢᱤᱫ ᱦᱚᱲ ᱚᱸᱰᱮ ᱢᱮᱱᱟᱭᱟ, ᱩᱱᱤ ᱟᱠᱚᱨᱮᱱ ᱜᱤᱫᱽᱨᱟᱹ ᱢᱟ ᱚᱱᱠᱟ ᱠᱚ ᱡᱩᱠᱛᱤᱭᱟ ᱞᱟᱥᱴ ᱨᱮ, "ᱟᱨᱮ ᱯᱟᱲᱟ, ᱟᱞᱮ ᱱᱚᱝᱠᱟ ᱜᱮᱞᱮ ᱧᱮᱞ ᱟᱹᱜᱩ ᱟᱠᱟᱫᱟ, ᱵᱟᱵᱟ ᱦᱚᱲ ᱠᱷᱚᱱᱟᱜ ᱱᱚᱝᱠᱟ ᱜᱮᱠᱚ ᱵᱚᱸᱜᱟ ᱟᱹᱜᱩ ᱟᱠᱟᱫᱼᱟ, ᱟᱞᱮ ᱫᱚ ᱦᱟᱯᱛᱟ ᱯᱤᱪᱷᱤ ᱞᱮ ᱯᱟᱨᱟᱵᱚᱜᱼᱟ, ᱢᱟᱱᱮ ᱢᱤᱫᱴᱟᱝ ᱯᱟᱨᱟᱵᱽ, ᱥᱚᱦᱨᱟᱭ ᱯᱟᱨᱟᱵᱽ ᱫᱚ ᱢᱤᱫ ᱦᱟᱴ ᱨᱮ ᱢᱤᱫᱴᱟᱝ, ᱟᱨ ᱢᱤᱫ ᱦᱟᱴ ᱨᱮ ᱢᱤᱫᱴᱟᱝ, ᱟᱨ ᱢᱤᱫ ᱦᱟᱴ ᱨᱮ ᱢᱤᱫᱴᱟᱝ, ᱚᱱᱠᱟᱛᱮ 5 ᱢᱟᱦᱟ ᱥᱚᱦᱨᱟᱭ ᱫᱚ ᱟᱞᱮ ᱫᱚ 5 ᱦᱟᱯᱛᱟ ᱨᱮᱞᱮ ᱯᱩᱨᱟᱹᱣᱟ᱾" ᱱᱚᱝᱠᱟ ᱡᱩᱠᱛᱤ ᱦᱤᱡᱩᱜᱼᱟ᱾ ᱟᱫᱚ ᱟᱵᱚ ᱱᱚᱣᱟ ᱵᱚᱱ ᱩᱭᱦᱟᱹᱨ ᱢᱟ, ᱥᱮᱨᱣᱟ ᱵᱚᱱ ᱯᱟᱸᱡᱟᱭ ᱢᱟ, ᱥᱤᱥᱴᱮᱢ ᱟᱨ ᱥᱟᱹᱨᱤᱭᱟᱜ ᱫᱚ ᱪᱮᱫ ᱠᱟᱱᱟ? ᱧᱮᱞ ᱟᱹᱜᱩ, ᱱᱚᱣᱟ ᱢᱟ ᱧᱮᱞ ᱟᱹᱜᱩ, ᱧᱮᱞ ᱛᱤᱭᱳᱜ ᱞᱟᱜᱟ ᱛᱤᱭᱳᱜ ᱠᱟᱛᱷᱟ ᱦᱚᱸ ᱵᱟᱝ ᱠᱟᱱᱟ᱾ ᱤᱠᱷᱟᱹᱱ ᱦᱟᱯᱲᱟᱢ ᱠᱚᱣᱟᱜ ᱠᱟᱛᱷᱟ, ᱦᱟᱯᱲᱟᱢ ᱠᱚᱣᱟᱜ ᱵᱚᱸᱜᱟ ᱵᱩᱨᱩ ᱨᱮᱭᱟᱜ ᱯᱨᱚᱥᱤᱡᱤᱭᱚᱨ, ᱛᱮᱸᱜᱮᱱ, ᱟᱹᱛᱩ ᱫᱤᱥᱚᱢ ᱛᱮᱸᱜᱮᱱ ᱨᱮᱱᱟᱜ ᱱᱟᱜᱟᱢ ᱡᱟᱦᱟᱸᱭ ᱠᱚᱵᱚᱱ ᱵᱟᱲᱟᱭ ᱟᱠᱟᱫᱼᱟ, ᱚᱱᱟ ᱵᱚᱱ, ᱡᱟᱦᱟᱸᱭ ᱠᱚᱵᱚᱱ ᱵᱟᱲᱟᱭ ᱟᱠᱟᱫ ᱠᱷᱟᱱ ᱢᱟ ᱱᱟᱯᱟᱭ ᱜᱮ, ᱵᱟᱝᱠᱷᱟᱱ ᱚᱱᱟ ᱵᱚᱱ ᱯᱟᱸᱡᱟᱭ ᱢᱟ ᱟᱨ ᱵᱚᱱ ᱩᱭᱦᱟᱹᱨ ᱢᱟ, ᱮᱱᱠᱷᱟᱱ ᱫᱚ ᱱᱟᱯᱟᱭᱚᱜᱼᱟ᱾ ᱚᱱᱟᱛᱤᱧ ᱢᱮᱱᱟ, ᱵᱟᱵᱟ ᱠᱚ ᱟᱨ ᱱᱚᱣᱟ ᱜᱚᱨᱟᱢ ᱨᱮᱱ ᱢᱟᱹᱡᱷᱤ ᱵᱟᱵᱟ ᱠᱚ, ᱡᱟᱦᱟᱸ ᱛᱤᱱᱟᱹᱜ ᱡᱟᱦᱟᱸ ᱜᱷᱚᱴᱚᱱᱟ ᱜᱷᱚᱴᱟᱣ ᱟᱠᱟᱱᱟ ᱫᱤᱥᱚᱢ ᱨᱮᱫᱚ, ᱚᱱᱟ ᱜᱮᱠᱚ ᱢᱮᱱ ᱠᱮᱜᱼᱟ, ᱚᱸᱰᱮ ᱡᱩᱫᱤ ᱱᱚᱰᱤᱭᱟᱹ ᱯᱚᱥᱟᱜ ᱮᱱᱟ, ᱟᱹᱰᱤ ᱢᱟᱨᱟᱝ ᱜᱮ ᱫᱤᱥᱚᱢ ᱨᱮ ᱜᱟᱹᱞᱛᱤ, ᱡᱟᱦᱮᱨ ᱨᱮᱜᱮ ᱛᱚ ᱜᱟᱹᱞᱛᱤ ᱦᱩᱭ ᱟᱠᱟᱱᱟ᱾ ᱚᱱᱟ ᱠᱷᱟᱹᱛᱤᱨ ᱜᱚᱴᱟ ᱫᱤᱥᱚᱢ ᱦᱚᱲ ᱢᱟᱱᱮ ᱦᱩᱞᱩᱥ ᱛᱩᱞᱩᱜ ᱠᱟᱱᱟ, ᱦᱩᱞᱩᱥ ᱛᱩᱞᱩᱜ ᱠᱟᱱᱟ, ᱛᱤᱸᱜᱩ ᱠᱮᱴᱮᱡ, ᱢᱟᱱᱮ ᱪᱮᱫ ᱤᱧ ᱢᱮᱛᱟ ᱵᱮᱱᱟ, ᱢᱟᱱᱮ ᱫᱚᱨᱭᱟ ᱫᱟᱜ ᱞᱮᱠᱟ ᱯᱩᱨᱟᱹ ᱰᱷᱮᱣᱜ ᱠᱟᱱᱟ ᱟᱵᱚᱣᱟᱜ ᱱᱚᱣᱟ ᱥᱟᱱᱛᱟᱲ ᱥᱟᱶᱛᱟ ᱟᱨ ᱥᱟᱨᱱᱟ ᱫᱷᱚᱨᱚᱢ᱾ ᱜᱚᱴᱟ ᱯᱟᱲᱟ ᱜᱮ ᱱᱚᱣᱟ ᱠᱟᱛᱷᱟ ᱜᱮᱢ ᱟᱸᱡᱚᱢᱟ᱾ ᱥᱳᱥᱟᱞ ᱢᱤᱰᱤᱭᱟ ᱨᱮ ᱡᱚᱛᱚ ᱠᱚ ᱢᱮᱱᱟ, "ᱟᱥᱮᱠᱟ ᱪᱮᱫ ᱯᱮ ᱪᱮᱠᱟᱭᱮᱜᱼᱟ? ᱟᱥᱮᱠᱟ ᱪᱮᱫ ᱯᱮ ᱪᱮᱠᱟᱭᱮᱜᱼᱟ? ᱟᱥᱮᱠᱟ ᱫᱚ ᱛᱚᱵᱮ ᱪᱮᱫ ᱮ ᱠᱟᱹᱢᱤᱭᱟ ᱱᱚᱣᱟ ᱠᱚ ᱵᱟᱭ ᱠᱟᱹᱢᱤ ᱠᱷᱟᱱ?" ᱱᱚᱜᱼᱚᱭ ᱱᱚᱣᱟ ᱠᱚ ᱟᱸᱡᱚᱢ ᱠᱟᱛᱮ ᱟᱞᱮ ᱦᱚᱸ ᱵᱮᱥ ᱵᱟᱞᱮ ᱵᱩᱡᱷᱟᱹᱣ ᱞᱮᱜᱼᱟ ᱟᱥᱮᱠᱟ ᱠᱷᱚᱱ᱾ ᱚᱱᱟ ᱪᱮᱠᱟ ᱟᱞᱮᱭᱤᱡ ᱯᱨᱮᱥᱤᱰᱮᱱᱴ ᱜᱚᱢᱠᱮ ᱱᱩᱠᱤᱱ ᱦᱚᱸ ᱚᱱᱟ ᱪᱮᱠᱟ ᱠᱤᱱ ᱩᱭᱦᱟᱹᱨ ᱠᱮᱜᱼᱟ, ᱟᱨ ᱡᱮᱱᱟᱨᱮᱞ ᱥᱮᱠᱨᱮᱴᱟᱨᱤ ᱜᱚᱢᱠᱮ ᱛᱟᱹᱠᱤᱱ ᱱᱚᱣᱟ ᱠᱤᱱ ᱩᱭᱦᱟᱹᱨ ᱠᱮᱜᱼᱟ, ᱵᱟᱝ, ᱚᱸᱰᱮ ᱪᱟᱞᱟᱣ ᱠᱟᱛᱮ ᱥᱟᱹᱨᱤᱭᱟᱜ ᱠᱷᱟᱹᱞᱤᱭᱟᱜ ᱵᱚᱱ ᱵᱟᱲᱟᱭᱟ, ᱵᱩᱜᱤ ᱵᱟᱹᱲᱤᱡᱟᱜ ᱵᱚᱱ ᱜᱟᱯᱟᱞᱢᱟᱨᱟᱣᱟ, ᱚᱠᱟ ᱠᱷᱟᱹᱞᱤᱜ ᱠᱟᱱᱟ, ᱚᱠᱟ ᱠᱷᱟᱹᱞᱤ ᱜᱮᱭᱟ, ᱚᱠᱟ ᱥᱟᱹᱨᱤ ᱜᱮᱭᱟ, ᱚᱠᱟ ᱵᱮᱥᱟ, ᱚᱠᱟ ᱵᱟᱹᱲᱤᱡᱼᱟ, ᱚᱠᱟ ᱫᱚ ᱢᱟᱱᱮ ᱪᱷᱩᱭᱛᱟᱹᱭᱮᱱᱟ, ᱚᱠᱟ ᱫᱚ ᱵᱟᱭ ᱪᱷᱩᱭᱛᱟᱹᱭᱮᱱᱟ, ᱱᱚᱣᱟ ᱵᱚᱱ ᱜᱟᱯᱟᱞᱢᱟᱨᱟᱣᱟ᱾ ᱜᱟᱯᱟᱞᱢᱟᱨᱟᱣ ᱛᱩᱞᱩᱡ ᱛᱮᱜᱮ ᱟᱠᱚ ᱠᱚ ᱩᱭᱦᱟᱹᱨ ᱛᱤᱭᱳᱜᱟ, ᱟᱠᱚ ᱠᱚ ᱩᱭᱦᱟᱹᱨ ᱥᱮᱴᱮᱨᱟ, ᱵᱟᱝᱟ ᱥᱟᱹᱨᱤᱜᱮ ᱱᱚᱣᱟ ᱫᱚ ᱯᱟᱞᱮᱱ ᱜᱟᱹᱞᱛᱤ ᱠᱟᱱ ᱜᱮᱭᱟ, ᱵᱟᱝᱜᱮ ᱱᱚᱣᱟ ᱫᱚ ᱴᱷᱤᱠ ᱠᱟᱱ ᱜᱮᱭᱟ᱾ ᱟᱠᱚᱣᱟᱜ ᱦᱚᱸᱛᱚ ᱩᱭᱦᱟᱹᱨ ᱫᱟᱲᱮ ᱛᱟᱠᱚ ᱢᱮᱱᱟᱜᱼᱟ᱾ ᱫᱮᱞᱟ ᱪᱟᱞᱟᱣ ᱠᱟᱛᱮ ᱵᱚᱱ ᱜᱟᱯᱟᱞᱢᱟᱨᱟᱣᱟ ᱟᱨ ᱜᱟᱞᱚᱪ ᱵᱚᱱ ᱫᱚᱦᱚᱭᱟ᱾ ᱚᱱᱟ ᱜᱟᱞᱚᱪ ᱞᱟᱹᱜᱤᱫ ᱛᱮᱜᱮ ᱛᱮᱦᱮᱧ ᱱᱩᱠᱤᱱ ᱱᱟᱭᱠᱮ ᱵᱟᱵᱟ ᱛᱟᱹᱠᱤᱱ, ᱱᱩᱠᱤᱱ ᱟᱹᱰᱤ ᱞᱮ ᱥᱟᱨᱦᱟᱣ ᱠᱤᱱᱟ᱾ ᱱᱩᱠᱤᱱ ᱠᱚᱴᱚᱠ ᱨᱮᱠᱤᱱ ᱛᱟᱦᱮᱱᱟ, ᱡᱟᱦᱳ ᱱᱩᱠᱤᱱᱟᱜ ᱥᱮᱢᱞᱮᱫ ᱨᱮᱱᱟᱜ ᱟᱨ ᱵᱟᱝ ᱟᱥᱮᱠᱟ ᱨᱮᱭᱟᱜ ᱠᱟᱛᱷᱟ ᱠᱤᱱ ᱫᱚᱦᱚ ᱠᱮᱜᱼᱟ᱾ ᱢᱟᱱᱮ ᱛᱚᱛᱠᱟᱞ ᱡᱟᱦᱟᱸ ᱠᱚ ᱢᱮᱱᱟ, ᱦᱚᱨᱚᱵᱚᱨᱚ ᱴᱤᱠᱤᱴ ᱠᱟᱛᱮ ᱦᱚᱨᱚᱵᱚᱨᱚ ᱠᱤᱱ ᱫᱟᱹᱲ ᱦᱮᱡ ᱮᱱᱟ᱾ ᱢᱮᱱᱮᱫᱼᱟ ᱠᱤᱱ, "ᱟᱹᱞᱤᱧ ᱞᱤᱧ ᱪᱟᱞᱟᱜ ᱠᱟᱱᱟ, ᱫᱮᱞᱟ ᱟᱯᱮ ᱯᱮ ᱦᱤᱡᱩᱜ ᱠᱟᱱᱟ, ᱢᱟᱱᱮ ᱟᱹᱰᱤ ᱨᱟᱹᱥᱠᱟᱹ ᱨᱮᱭᱟᱜ ᱠᱟᱛᱷᱟ ᱜᱮ, ᱟᱞᱮ ᱞᱮ ᱫᱟᱨᱟᱢ ᱫᱟᱜ ᱯᱮᱭᱟ ᱟᱨ ᱵᱚ ᱫᱩᱲᱩᱵ ᱠᱟᱛᱮ ᱵᱚ ᱜᱟᱯᱟᱞᱢᱟᱨᱟᱣᱟ, ᱪᱮᱫ ᱪᱮᱠᱟ ᱟᱠᱟᱱᱟ, ᱵᱟᱭ ᱪᱮᱠᱟ ᱟᱠᱟᱱᱟ, ᱚᱱᱟ ᱞᱮᱠᱟ ᱵᱚ ᱜᱟᱯᱟᱞᱢᱟᱨᱟᱣᱟ᱾ ᱡᱩᱫᱤ ᱠᱷᱟᱨᱟᱯ ᱟᱠᱟᱱᱟ, ᱵᱟᱹᱲᱤᱡ ᱜᱮᱵᱚᱱ ᱩᱭᱦᱟᱹᱨᱮᱜᱼᱟ, ᱫᱤᱥᱚᱢ ᱡᱟᱠᱟᱛ ᱦᱚᱲ ᱠᱚ ᱵᱟᱹᱲᱤᱡᱮᱜᱼᱟ, ᱵᱟᱹᱲᱤᱡ ᱠᱚ ᱩᱭᱦᱟᱹᱨ ᱟᱠᱟᱜᱼᱟ᱾ ᱡᱩᱫᱤ ᱫᱤᱥᱚᱢ ᱡᱟᱠᱟᱛ ᱦᱚᱲ ᱡᱩᱫᱤ ᱵᱟᱹᱲᱤᱡ ᱠᱚ ᱩᱭᱦᱟᱹᱨ ᱟᱠᱟᱜᱼᱟ, ᱮᱱᱠᱷᱟᱱ ᱚᱱᱟ ᱵᱟᱹᱲᱤᱡ ᱞᱚᱴᱚᱢ ᱞᱟᱹᱜᱤᱫ ᱛᱮ, ᱚᱱᱟ ᱵᱟᱹᱲᱤᱡ ᱟᱲᱟ ᱢᱮᱴᱟᱣ ᱞᱟᱹᱜᱤᱫ ᱛᱮ ᱪᱮᱫ ᱥᱤᱥᱴᱮᱢ ᱦᱩᱭᱩᱜᱼᱟ, ᱪᱮᱫ ᱪᱮᱠᱟ ᱦᱩᱭᱩᱜᱼᱟ, ᱡᱩᱫᱤ ᱚᱱᱟ ᱯᱮ ᱠᱩᱞᱤᱭᱟ ᱱᱚᱣᱟ ᱜᱚᱨᱟᱢ ᱨᱤᱱ ᱢᱟᱹᱡᱷᱤ ᱵᱟᱵᱟ ᱠᱚ ᱟᱨ ᱟᱹᱛᱩ ᱦᱚᱲ ᱠᱚ, ᱮᱱᱠᱷᱟᱱ ᱥᱮᱢᱞᱮᱫ ᱱᱤᱦᱟᱹᱛᱤ ᱞᱟᱹᱭ ᱟᱯᱮᱭᱟᱭ᱾ ᱡᱩᱫᱤ ᱚᱱᱟ ᱵᱟᱯᱮ ᱠᱩᱞᱤᱭᱟ, ᱡᱩᱫᱤ ᱵᱟᱯᱮ ᱢᱮᱱᱟ, ᱮᱱᱠᱷᱟᱱ ᱟᱞᱮ ᱟᱨ ᱪᱮᱫ ᱞᱮ ᱢᱮᱱᱟ? ᱤᱠᱷᱟᱹᱱ ᱱᱚᱣᱟ ᱫᱚ ᱥᱟᱹᱨᱤ ᱜᱮ ᱠᱟᱱᱟ, ᱟᱞᱮ ᱫᱚᱞᱮ ᱞᱟᱹᱭ ᱦᱚᱴᱚ ᱠᱟᱜᱼᱟ᱾ ᱫᱤᱥᱚᱢ ᱨᱤᱱ ᱦᱚᱲ ᱱᱚᱣᱟ ᱠᱚ ᱢᱮᱱ ᱢᱟ ᱡᱮ ᱵᱟᱝ ᱟᱠᱚ ᱥᱚᱞᱩᱥᱚᱱ ᱵᱟᱠᱚ ᱞᱟᱹᱭ ᱦᱚᱴᱚᱣᱟᱫ ᱠᱚᱣᱟ᱾ ᱟᱞᱮ ᱫᱤᱥᱚᱢ ᱨᱤᱱ ᱦᱚᱲ ᱟᱞᱚ ᱠᱚ ᱢᱮᱱ ᱢᱟ᱾ ᱟᱯᱮ ᱵᱟᱯᱮ ᱠᱩᱞᱤ ᱨᱮᱦᱚᱸ ᱟᱞᱮ ᱚᱱᱟ ᱥᱚᱞᱩᱥᱚᱱ ᱫᱚᱞᱮ ᱞᱟᱹᱭ ᱦᱚᱴᱚ ᱠᱚᱣᱟ᱾ ᱚᱱᱟ ᱪᱮᱛᱟᱱ ᱨᱮ ᱟᱯᱮ ᱯᱮ ᱠᱟᱹᱢᱤᱭᱟ, ᱵᱟᱯᱮ ᱠᱟᱹᱢᱤᱭᱟ, ᱵᱟᱯᱫᱷᱚᱱ ᱠᱚ, ᱚᱱᱟ ᱫᱚ ᱟᱯᱮ ᱜᱮ ᱱᱚᱣᱟ ᱟᱹᱛᱩ ᱨᱮᱱ ᱢᱮᱱᱟᱜ ᱟᱠᱟᱫ ᱯᱮ ᱛᱟᱵᱚᱱᱟ, ᱟᱯᱮ ᱜᱮ ᱱᱚᱣᱟ ᱡᱟᱦᱮᱨ ᱜᱚᱨᱟᱢ ᱯᱮ ᱫᱚᱦᱚ ᱟᱠᱟᱫᱼᱟ᱾ ᱤᱠᱷᱟᱹᱱ ᱱᱤᱱᱟᱹᱜ ᱫᱚ ᱥᱟᱹᱨᱤ ᱠᱟᱛᱷᱟ ᱠᱟᱱᱟ᱾ ᱛᱮᱦᱮᱧ ᱜᱚᱨᱟᱢ ᱨᱮ, ᱛᱮᱦᱮᱧ ᱜᱚᱨᱟᱢ ᱡᱩᱫᱤ ᱵᱟᱹᱲᱤᱡᱚᱜᱼᱟ, ᱛᱮᱦᱮᱧ ᱜᱚᱨᱟᱢ ᱡᱩᱫᱤ ᱵᱟᱹᱲᱤᱡᱚᱜᱼᱟ, ᱮᱱᱠᱷᱟᱱ ᱟᱞᱮ ᱫᱚ ᱱᱟᱱᱟ ᱯᱤᱲᱟᱹ ᱫᱚ ᱵᱟᱞᱮ ᱧᱟᱢᱟ, ᱟᱯᱮ ᱜᱮᱯᱮ ᱧᱟᱢᱟ᱾ ᱟᱞᱮ ᱚᱱᱟ ᱜᱮᱞᱮ ᱢᱮᱱᱮᱫᱼᱟ, ᱱᱟᱱᱟ ᱯᱤᱲᱟᱹ ᱫᱚ ᱟᱞᱚ ᱧᱟᱢᱚᱜ ᱢᱟ᱾ ᱤᱠᱷᱟᱹᱱ ᱱᱟᱱᱟ ᱯᱤᱲᱟᱹ ᱫᱚ ᱛᱮᱦᱮᱧ ᱴᱟᱴᱠᱟ ᱫᱚ ᱵᱟᱭ ᱧᱟᱢᱚᱜᱼᱟ, ᱪᱮᱫ ᱞᱮᱠᱟ ᱨᱮᱪᱚ ᱧᱟᱢᱚᱜᱼᱟ, ᱦᱤᱨᱤᱡ ᱯᱟᱹᱥᱤᱨ ᱪᱟᱵᱟᱜ ᱟᱢ, ᱚᱱᱟ ᱥᱤᱥᱴᱮᱢ ᱢᱮᱱᱟᱜᱼᱟ᱾ ᱢᱟᱱᱮ ᱚᱠᱟ ᱞᱮᱠᱟ ᱨᱮᱪᱚ ᱚᱱᱟ ᱱᱟᱱᱟ ᱯᱤᱲᱟᱹ ᱦᱤᱡᱩᱜᱼᱟ, ᱵᱟᱢ ᱴᱷᱤᱠᱟᱹ ᱫᱟᱲᱮᱭᱟᱜᱼᱟ, ᱵᱟᱢ ᱯᱟᱹᱛᱭᱟᱹᱣ ᱫᱟᱲᱮᱭᱟᱜᱼᱟ᱾ ᱟᱫᱚ ᱠᱚ ᱢᱮᱱᱟ, ᱦᱮᱸ, ᱢᱟᱱᱮ ᱪᱮᱫ, ᱢᱟᱱᱮ ᱡᱩᱫᱤ ᱵᱚᱱ ᱢᱮᱱᱟ ᱡᱟᱦᱮᱨ ᱨᱮ ᱱᱚᱝᱠᱟ ᱱᱚᱝᱠᱟ ᱦᱩᱭᱱᱟ, ᱛᱚ ᱚᱱᱟ ᱨᱮᱜᱮ ᱟᱵᱚ ᱟᱹᱛᱩ ᱨᱮᱢᱟ ᱱᱚᱝᱠᱟ ᱜᱷᱚᱴᱚᱱᱟ ᱜᱷᱚᱴᱟᱜ ᱠᱟᱱ, ᱱᱚᱣᱟ ᱡᱮ ᱟᱸᱫᱷᱟ ᱯᱟᱹᱛᱭᱟᱹᱣ ᱠᱟᱱᱟ, ᱩᱱᱤ ᱫᱚ ᱱᱟᱭᱠᱮ ᱫᱚ ᱵᱟᱹᱫᱽ ᱠᱷᱚᱱᱮ ᱦᱤᱡᱩᱜ ᱠᱟᱱ ᱛᱟᱦᱮᱸᱫ, ᱦᱤᱡᱩᱜ ᱠᱟᱱᱟ ᱵᱷᱟᱹᱭ, ᱚᱱᱛᱮ ᱨᱮ ᱵᱟᱭ ᱫᱷᱚᱨᱟᱣ ᱮᱱᱟ, ᱦᱚᱨ ᱛᱟᱦᱮᱱ ᱵᱟᱠᱚ ᱴᱷᱚᱠᱚᱨ ᱠᱮᱫᱮᱭᱟ, ᱵᱟᱠᱷᱟᱱ ᱩᱱᱤ ᱢᱟᱹᱡᱷᱤ ᱫᱚ, ᱵᱟᱠᱷᱟᱱ ᱩᱱᱤ ᱯᱷᱟᱞᱱᱟ ᱫᱚ ᱵᱟᱠᱚ, ᱱᱚᱣᱟ ᱫᱚ ᱟᱸᱫᱷᱟ ᱯᱟᱹᱛᱭᱟᱹᱣ ᱠᱟᱱᱟ, ᱚᱱᱠᱟ ᱠᱚ ᱢᱮᱱᱟ᱾ ᱮᱱᱠᱷᱟᱱ ᱵᱟᱝᱟ ᱵᱚᱭᱦᱟ, ᱟᱸᱫᱷᱟ ᱯᱟᱹᱛᱭᱟᱹᱣ ᱫᱷᱚᱨᱚᱢ ᱨᱮᱭᱟᱜ ᱟᱨ ᱢᱤᱫᱴᱟᱝ ᱧᱩᱛᱩᱢ ᱦᱩᱭᱩᱜ ᱠᱟᱱᱟ ᱟᱸᱫᱷᱟ ᱯᱟᱹᱛᱭᱟᱹᱣ᱾ ᱛᱮᱦᱮᱧ ᱢᱚᱱᱫᱤᱨ, ᱢᱚᱥᱡᱤᱫ, ᱜᱤᱨᱡᱟᱹ ᱢᱮᱱᱟᱜᱼᱟ, ᱫᱷᱚᱨᱚᱢ ᱠᱚ ᱥᱮᱵᱟᱭᱮᱜᱼᱟ, ᱚᱱᱟ ᱦᱚᱸᱛᱚ ᱟᱸᱫᱷᱟ ᱯᱟᱹᱛᱭᱟᱹᱣ ᱠᱟᱱᱟ᱾ ᱛᱮᱦᱮᱧ ᱤᱧ ᱚᱱᱟᱜᱤᱧ ᱢᱮᱱᱟ ᱯᱟᱨᱟ, ᱛᱮᱦᱮᱧ ᱤᱧ ᱟᱭᱳᱭ ᱞᱟᱹᱭ ᱟᱠᱟᱫᱤᱧᱟ, "ᱵᱮᱴᱟ, ᱱᱩᱭ ᱫᱚ ᱧᱩᱛᱩᱢᱮᱭᱟ ᱥᱟᱝᱠᱷᱚ, ᱱᱩᱭ ᱜᱮᱛᱟᱢ ᱟᱢ ᱵᱟᱵᱟ ᱫᱚ᱾" ᱤᱧ ᱟᱭᱳᱭ ᱞᱟᱹᱭ ᱟᱠᱟᱫᱤᱧᱟ, ᱤᱧ ᱚᱱᱟᱛᱤᱧ ᱯᱟᱹᱛᱭᱟᱹᱣ ᱟᱠᱟᱱᱟ᱾ ᱢᱮᱱᱠᱷᱟᱱ ᱤᱧ ᱫᱚ ᱵᱟᱹᱧ ᱧᱮᱞ ᱟᱠᱟᱫᱮᱭᱟ, ᱤᱧ ᱫᱚ ᱵᱟᱹᱧ ᱧᱮᱞ ᱟᱠᱟᱫᱮ ᱛᱟᱦᱮᱸᱫ, ᱟᱨ ᱪᱮ ᱵᱟᱹᱧ ᱵᱟᱲᱟᱭ ᱛᱟᱦᱮᱸᱫ ᱤᱧ ᱫᱚ ᱚᱠᱚᱭᱟᱜ ᱢᱟᱭᱟᱝ ᱛᱤᱧ ᱜᱟᱲᱦᱟᱣ ᱞᱮᱱᱟ᱾ ᱠᱮᱵᱚᱞ ᱤᱧ ᱟᱭᱳ ᱜᱮ ᱞᱟᱹᱭ ᱫᱟᱲᱮᱭᱟᱜᱼᱟᱭ᱾ ᱤᱧ ᱟᱭᱳ ᱞᱟᱹᱭᱟᱜ ᱠᱟᱛᱷᱟ ᱛᱮ ᱤᱧᱤᱧ ᱯᱟᱹᱛᱭᱟᱹᱣ ᱟᱠᱟᱱᱟ, ᱵᱤᱥᱣᱟᱥ ᱟᱠᱟᱫᱟᱹᱧ, ᱚᱱᱟ ᱪᱤᱠᱟᱹ ᱛᱮ ᱤᱧ ᱱᱩᱭᱤᱧ ᱵᱟᱵᱟᱭ ᱠᱟᱱᱟ᱾ ᱴᱷᱤᱠ ᱚᱱᱮ ᱚᱱᱠᱟ ᱜᱮ ᱫᱷᱚᱨᱚᱢ ᱫᱚ ᱚᱱᱟ ᱜᱮ ᱦᱩᱭᱩᱜᱼᱟ, ᱟᱵᱚ ᱚᱱᱟ ᱯᱟᱸᱡᱟ ᱦᱩᱭ ᱟᱵᱚᱱᱟ, ᱟᱵᱚ ᱯᱟᱹᱛᱭᱟᱹᱣ ᱦᱩᱭ ᱟᱵᱚᱱᱟ, ᱥᱩᱞᱩᱠ ᱰᱟᱦᱟᱨ ᱛᱮ ᱯᱟᱹᱛᱭᱟᱹᱣ ᱦᱩᱭ ᱟᱵᱚᱱᱟ᱾ ᱛᱤᱱᱟᱹᱜ ᱪᱚᱝ ᱦᱟᱱᱛᱮ ᱱᱟᱛᱮ ᱟᱯᱟ ᱵᱟᱹᱲᱤᱭᱟ ᱮᱯᱮᱨᱟᱲ ᱟᱠᱟᱱ, ᱚᱱᱟ ᱠᱚ ᱟᱵᱚ ᱥᱤᱫᱷᱟᱹ ᱛᱮ ᱦᱩᱭ ᱟᱵᱚᱱᱟ, ᱠᱷᱟᱱ ᱜᱮ ᱯᱟᱞᱮ ᱱᱟᱯᱟᱭᱚᱜᱼᱟ᱾ ᱢᱮᱱᱠᱷᱟᱱ ᱡᱩᱫᱤ ᱟᱹᱵᱤᱱ ᱱᱚᱰᱮ ᱯᱚᱞᱤᱴᱤᱠᱥ ᱵᱤᱱ ᱟᱹᱜᱩᱭᱟ, ᱵᱟᱠᱷᱟᱱ ᱡᱩᱠᱛᱤ ᱵᱤᱱ ᱟᱹᱜᱩᱭᱟ, ᱨᱟᱡᱽᱱᱤᱛᱤ ᱵᱤᱱ ᱟᱹᱜᱩᱭᱟ, ᱮᱱᱠᱷᱟᱱ ᱫᱚ ᱫᱷᱚᱨᱚᱢ ᱫᱚ ᱵᱟᱭ ᱜᱟᱱᱚᱜᱼᱟ᱾ ᱱᱚᱰᱮ ᱫᱚ ᱴᱮᱯᱥᱟ ᱴᱤᱯᱥᱤ, ᱴᱮᱯᱥᱟ ᱴᱤᱯᱥᱤ, ᱨᱮᱯᱮᱡ ᱨᱟᱯᱟᱪᱟᱜ ᱜᱮ ᱨᱟᱡᱽᱱᱤᱛᱤ ᱢᱟ᱾ ᱨᱟᱡᱽᱱᱤᱛᱤ ᱨᱮᱱᱟᱜ ᱟᱨ ᱢᱤᱫᱴᱟᱝ ᱧᱩᱛᱩᱢ ᱦᱩᱭᱩᱜ ᱠᱟᱱᱟ ᱜᱮᱡᱽᱨᱟ᱾ ᱜᱮᱡᱽᱨᱟ ᱜᱮ ᱨᱟᱡᱽᱱᱤᱛᱤ ᱫᱚ᱾ ᱡᱩᱫᱤ ᱱᱚᱝᱠᱟ ᱵᱚᱱ ᱟᱹᱜᱩᱭᱟ, ᱮᱱᱠᱷᱟᱱ ᱚᱠᱟ ᱛᱮᱦᱚᱸ ᱵᱟᱵᱚᱱ ᱱᱟᱯᱟᱭ ᱫᱟᱲᱮᱭᱟᱜᱼᱟ ᱟᱨ ᱟᱵᱚ ᱦᱚᱸ ᱯᱟᱨᱟᱝᱜᱚᱛ ᱫᱚ ᱵᱟᱵᱚᱱ ᱧᱟᱢᱟ᱾ ᱛᱚ ᱱᱚᱣᱟ ᱥᱩᱫᱷᱟᱹᱨ ᱞᱟᱹᱜᱤᱫ ᱜᱮ, ᱱᱚᱣᱟ ᱪᱮᱛᱟᱣᱱᱟ ᱞᱟᱹᱜᱤᱫ ᱜᱮ, ᱱᱚᱣᱟ ᱪᱤᱨᱜᱟᱹᱞ ᱞᱟᱹᱜᱤᱫ ᱜᱮ ᱛᱮᱦᱮᱧ ᱟᱹᱫᱤᱵᱟᱹᱥᱤ ᱥᱟᱶᱛᱟ ᱥᱮ ᱞᱟᱠᱪᱟᱨ ᱥᱮᱢᱞᱮᱫ ᱜᱩᱨᱩ ᱜᱚᱢᱠᱮ ᱡᱟᱦᱟᱸᱭ ᱵᱮᱨᱮᱫ ᱟᱠᱟᱫᱼᱟ, ᱟᱵᱚ ᱫᱤᱥᱚᱢ ᱨᱮ ᱟᱵᱚᱨᱮᱱ ᱦᱚᱲ ᱠᱚ ᱡᱟᱦᱮᱨ ᱜᱟᱲ, ᱥᱟᱶᱛᱟ, ᱟᱵᱚᱣᱟᱜ ᱫᱷᱚᱨᱚᱢ ᱱᱟᱯᱟᱭ ᱨᱮ ᱛᱟᱦᱮᱱ ᱞᱟᱹᱜᱤᱫ, ᱪᱤᱨᱜᱟᱹᱞ ᱠᱚ ᱞᱟᱹᱜᱤᱫ ᱜᱮ ᱥᱮᱢᱞᱮᱫ ᱮ ᱵᱮᱨᱮᱫ ᱟᱠᱟᱫᱼᱟ, ᱟᱥᱮᱠᱟᱭ ᱵᱮᱨᱮᱫ ᱟᱠᱟᱫᱼᱟ, ᱚᱱᱟ ᱪᱤᱠᱟᱹ ᱱᱚᱰᱮ ᱥᱮᱴᱮᱨ ᱟᱠᱟᱱᱟ᱾ ᱟᱨ ᱛᱮᱦᱮᱧ ᱟᱵᱚᱭᱤᱡ ᱱᱟᱭᱠᱮ ᱜᱚᱢᱠᱮ ᱱᱩᱠᱤᱱ ᱡᱟᱦᱟᱸᱭᱟᱜ ᱛᱟᱹᱨᱤ ᱛᱮ ᱛᱮᱦᱮᱧ ᱱᱩᱠᱤᱱ ᱡᱟᱦᱟᱸᱭᱟᱜ ᱥᱟᱹᱜᱩᱱ ᱫᱟᱨᱟᱢ ᱛᱮ ᱛᱮᱦᱮᱧ ᱥᱮᱴᱮᱨ ᱟᱠᱟᱱᱟ, ᱱᱩᱠᱤᱱ ᱦᱚᱸ ᱟᱥᱮᱠᱟ ᱨᱮᱱ ᱞᱟᱭᱤᱯᱷ ᱢᱮᱢᱵᱟᱨ ᱠᱟᱱᱟ ᱠᱤᱱ, ᱱᱩᱠᱤᱱ ᱚᱱᱟ ᱪᱤᱠᱟᱹ ᱟᱹᱰᱤ ᱠᱤᱱ ᱠᱩᱥᱤᱭᱮᱱᱟ ᱟᱨ ᱠᱤᱱ ᱥᱟᱹᱜᱩᱱ ᱫᱟᱨᱟᱢ ᱠᱮᱫ ᱞᱮᱭᱟ, ᱢᱮᱱᱟ ᱠᱤᱱ, "ᱫᱮᱞᱟ ᱦᱤᱡᱩᱜ ᱯᱮ, ᱥᱟᱹᱨᱤᱜᱮ ᱯᱟᱪᱷᱮ ᱪᱚ ᱦᱩᱲᱟᱹᱜ ᱠᱟᱱ ᱜᱮ, ᱯᱟᱪᱷᱮ ᱪᱚ ᱟᱞᱮ ᱦᱚᱸᱞᱮ ᱢᱤᱥᱴᱮᱠ ᱮᱫ ᱜᱮ, ᱟᱞᱮᱭᱟᱜ ᱩᱭᱦᱟᱹᱨ ᱯᱟᱪᱷᱮ ᱪᱚ ᱵᱷᱩᱞ ᱜᱮ, ᱫᱮᱞᱟ ᱫᱩᱲᱩᱵ ᱠᱟᱛᱮ ᱵᱚᱱ ᱜᱟᱯᱟᱞᱢᱟᱨᱟᱣ ᱢᱤᱫᱚᱜ, ᱫᱮᱞᱟᱝ ᱦᱤᱡᱩᱜ ᱯᱮ ᱜᱮ᱾" ᱡᱟᱦᱟᱸ ᱞᱮᱠᱟᱭ ᱞᱟᱹᱭ ᱟᱫᱮᱭᱟ ᱯᱨᱮᱥᱤᱰᱮᱱᱴ ᱜᱚᱢᱠᱮ ᱛᱟᱹᱠᱤᱱ, ᱡᱟᱦᱟᱸ ᱞᱮᱠᱟ ᱠᱤᱱ ᱞᱟᱹᱭ ᱠᱮᱜᱼᱟ ᱡᱮ ᱪᱟᱞᱟᱜ ᱠᱟᱱᱟᱞᱮ ᱢᱮᱱᱛᱮ, ᱠᱷᱟᱱ ᱜᱮ ᱟᱹᱠᱤᱱ ᱟᱹᱰᱤ ᱪᱮᱨᱦᱟ ᱦᱟᱱᱛᱮ ᱠᱷᱚᱱ ᱜᱮ ᱥᱟᱹᱜᱩᱱ ᱞᱚᱴᱟ ᱫᱟᱜ ᱛᱮᱠᱤᱱ ᱫᱟᱨᱟᱢ ᱫᱟᱜ ᱠᱮᱫ ᱞᱮᱠᱟᱞᱮ ᱵᱩᱡᱷᱟᱹᱣ ᱠᱮᱜᱼᱟ ᱟᱨ ᱠᱤᱱ ᱫᱩ ᱫᱮᱞᱟᱜ ᱞᱮᱭᱟ᱾ ᱚᱱᱟ ᱪᱤᱠᱟᱹ ᱞᱮ ᱥᱮᱴᱮᱨ ᱟᱠᱟᱱᱟ᱾ ᱚᱱᱟ ᱪᱤᱠᱟᱹ ᱱᱚᱣᱟ ᱜᱚᱨᱟᱢ ᱨᱮᱱ ᱟᱭᱳ ᱠᱚ, ᱵᱟᱵᱟ ᱠᱚ, ᱢᱟᱹᱡᱷᱤ ᱠᱚ, ᱱᱟᱭᱠᱮ ᱠᱚ ᱟᱨ ᱯᱟᱨᱟᱱᱤᱠ ᱠᱚ, ᱯᱚᱨᱡᱟ ᱠᱚ, ᱥᱟᱱᱟᱢ ᱠᱚ ᱜᱚᱰ ᱡᱚᱦᱟᱨ ᱱᱚᱣᱟ ᱜᱮ ᱛᱟᱦᱮᱱ ᱠᱟᱱᱟ᱾ ᱛᱮᱦᱮᱧ ᱵᱚᱱ ᱜᱟᱞᱢᱟᱨᱟᱣ ᱠᱟᱱᱟ, ᱟᱯᱮ ᱦᱚᱸ ᱵᱚᱦᱚᱜ ᱵᱷᱤᱛᱨᱤ ᱨᱮ ᱩᱭᱦᱟᱹᱨ ᱛᱟᱵᱚᱱ ᱯᱮ, ᱫᱤᱥᱚᱢ ᱡᱟᱠᱟᱛ ᱦᱚᱲ ᱱᱚᱣᱟ ᱟᱸᱡᱚᱢ ᱛᱮᱠᱚ ᱦᱩᱞᱥᱛᱩᱞᱚᱜ ᱠᱟᱱᱟ, ᱵᱟᱱ ᱜᱟᱰᱟ ᱫᱟᱜ ᱞᱮᱠᱟ ᱟᱨ ᱵᱟᱠᱷᱟᱱ ᱫᱚᱨᱭᱟ ᱫᱟᱜ ᱞᱮᱠᱟ ᱯᱩᱨᱟᱹ ᱡᱚᱛᱚ ᱦᱚᱲᱟᱜ ᱢᱚᱱᱮ ᱡᱤᱣᱤ ᱨᱮ ᱰᱷᱮᱣ ᱛᱤᱸᱜᱩᱱ ᱠᱟᱱᱟ᱾ ᱮᱱᱠᱷᱟᱱ ᱱᱚᱣᱟ ᱠᱷᱚᱱᱟᱜ ᱥᱚᱞᱦᱮ ᱞᱟᱹᱜᱤᱫ ᱛᱮ, ᱱᱚᱣᱟ ᱥᱚᱢᱟᱫᱷᱟᱱ ᱟᱨ ᱥᱚᱞᱩᱥᱚᱱ ᱞᱟᱹᱜᱤᱫ ᱛᱮ ᱟᱵᱚ ᱵᱚᱱ ᱩᱭᱦᱟᱹᱨ ᱠᱷᱟᱱ ᱢᱟ ᱱᱟᱯᱟᱭ ᱜᱮ᱾ ᱤᱠᱷᱟᱹᱱ ᱟᱞᱮ ᱫᱚ ᱦᱟᱹᱱᱤ ᱱᱟᱹᱭ ᱦᱟᱱᱟ ᱱᱚᱣᱟ ᱵᱟᱹᱲᱤᱡ ᱪᱮ ᱜᱩᱱ ᱱᱤᱸᱫᱟᱹ ᱞᱟᱹᱜᱤᱫ ᱫᱚ ᱵᱟᱞᱮ ᱦᱮᱡ ᱟᱠᱟᱱᱟ, ᱪᱮ ᱚᱠᱚᱭ ᱦᱚᱸ ᱵᱟᱞᱮ ᱜᱩᱱ ᱱᱤᱸᱫᱟᱹᱭᱮᱫ ᱯᱮᱭᱟ᱾ ᱟᱵᱚ ᱫᱚ ᱱᱚᱰᱮ ᱫᱚ ᱥᱚᱞᱩᱥᱚᱱ ᱟᱨ ᱵᱟᱝᱠᱷᱟᱱ ᱥᱚᱢᱟᱫᱷᱟᱱ ᱞᱟᱹᱜᱤᱫ ᱱᱚᱰᱮ ᱫᱚᱵᱚᱱ ᱫᱩᱲᱩᱵ ᱟᱠᱟᱱᱟ᱾ ᱟᱫᱚ ᱢᱟ ᱱᱚᱣᱟ ᱢᱮᱱ ᱠᱟᱛᱮ ᱜᱮ ᱤᱧ ᱫᱚ ᱨᱚᱲᱤᱧ ᱢᱩᱪᱟᱹᱫᱮᱫ ᱛᱟᱵᱚᱱᱟ᱾ ᱟᱫᱚ ᱢᱟ ᱡᱚᱦᱟᱨ᱾